ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱱᱚᱜᱼᱚᱭ ᱵᱟᱹᱭᱥᱟᱹᱠᱷ ᱠᱩᱱᱟᱹᱢᱤ ᱨᱮ ᱢᱟᱜ ᱢᱚᱬᱮ ᱵᱚ ᱵᱚᱸᱜᱟᱜ ᱠᱟᱱᱟ᱾ ᱟᱨ ᱱᱚᱣᱟ ᱢᱟᱜ ᱢᱚᱬᱮ ᱨᱮᱜᱮ ᱡᱟᱦᱟᱸ ᱫᱚ ᱟᱵᱚ ᱡᱟᱦᱮᱨ ᱨᱮ ᱰᱟᱝᱨᱤ ᱵᱚ ᱵᱚᱸᱜᱟᱭᱮᱫ ᱠᱚᱣᱟ, ᱡᱟᱭᱜᱟ ᱡᱟᱭᱜᱟ ᱨᱮᱫᱚ ᱡᱟᱦᱮᱨ ᱰᱟᱝᱨᱤ ᱢᱮᱱᱛᱮ ᱦᱚᱸᱠᱚ ᱢᱮᱱᱮᱜᱼᱟ, ᱡᱟᱭᱜᱟ ᱡᱟᱭᱜᱟ ᱨᱮᱫᱚ ᱡᱚᱢ ᱡᱤᱞ ᱪᱮ ᱡᱤᱞ ᱡᱚᱢ ᱦᱚᱸᱠᱚ ᱢᱮᱱᱮᱜᱼᱟ, ᱟᱨ ᱛᱟᱨᱟ ᱠᱚᱫᱚ ᱫᱚᱥᱚᱱ ᱦᱚᱸᱠᱚ ᱢᱮᱱᱮᱜᱼᱟ᱾ ᱱᱚᱣᱟ ᱤᱫᱤ ᱠᱟᱛᱮ ᱜᱮ ᱛᱮᱦᱮᱧ ᱵᱚ ᱜᱟᱯᱟᱞᱢᱟᱨᱟᱣᱟ᱾ ᱟᱫᱚ ᱰᱟᱝᱨᱤ ᱪᱮᱫᱟᱜ ᱵᱚ ᱵᱚᱸᱜᱟᱭᱮᱫ ᱠᱚᱣᱟ ᱟᱨ ᱢᱟᱜ ᱢᱚᱬᱮ ᱪᱮᱫᱟᱜ ᱵᱚ ᱵᱚᱸᱜᱟᱭᱟ? ᱟᱨ ᱱᱚᱣᱟ ᱜᱟᱯᱟᱞᱢᱟᱨᱟᱣ ᱞᱟᱹᱜᱤᱫ ᱟᱵᱚ ᱥᱟᱞᱟᱜ ᱢᱮᱱᱟᱜ ᱟᱠᱟᱫ ᱠᱤᱱᱟ ᱡᱟᱦᱟᱸ ᱫᱚ ᱵᱟᱲᱟᱭ ᱟᱠᱟᱫ ᱠᱤᱱ ᱜᱮᱭᱟ ᱵᱚ, ᱱᱤᱲᱚᱢᱚᱬᱤ ᱜᱚᱢᱠᱮ ᱟᱨ ᱵᱷᱩᱵᱮᱱᱫᱚᱨ ᱜᱚᱢᱠᱮ᱾ ᱜᱚᱢᱠᱮ ᱡᱚᱦᱟᱨ ᱜᱮ ᱟᱨ ᱥᱟᱹᱜᱩᱱ ᱫᱟᱨᱟᱢ᱾ ᱡᱚᱦᱟᱨ, ᱡᱚᱦᱟᱨ᱾ ᱟᱪᱪᱷᱟ, ᱮᱛᱚᱦᱚᱵ ᱨᱮ ᱟᱹᱵᱤᱱ ᱴᱷᱮᱱ ᱠᱩᱠᱞᱤ ᱞᱤᱧ ᱫᱚᱦᱚᱭᱟ, ᱱᱤᱲᱚᱢᱚᱬᱤ ᱜᱚᱢᱠᱮ, ᱫᱚ ᱟᱵᱚ ᱢᱟᱜ ᱢᱚᱬᱮ ᱪᱮᱫᱟᱜ ᱵᱚ ᱢᱟᱜ ᱢᱚᱬᱮᱜᱼᱟ? ᱢᱟᱜ ᱢᱚᱬᱮ ᱵᱚᱸᱜᱟ ᱫᱚ ᱪᱮᱫ ᱠᱷᱟᱹᱛᱤᱨ ᱵᱚ ᱵᱚᱸᱜᱟᱜ ᱠᱟᱱᱟ? ᱟᱨ ᱵᱟᱹᱭᱥᱟᱹᱠᱷ ᱠᱩᱱᱟᱹᱢᱤ ᱨᱮᱜᱮ ᱪᱮᱫᱟᱜ? ᱢᱟᱜ ᱢᱚᱬᱮ ᱵᱚᱸᱜᱟ ᱫᱚ ᱟᱵᱚ ᱡᱟᱦᱟᱸ ᱛᱤᱱᱟᱹᱜ ᱜᱮ ᱱᱟᱦᱟᱜ ᱵᱚᱸᱜᱟ ᱢᱮᱱᱟᱜᱼᱟ, ᱡᱚᱛᱚ ᱵᱚᱸᱜᱟ ᱠᱷᱚᱱ ᱟᱹᱰᱤ ᱢᱟᱨᱟᱝ ᱵᱚᱸᱜᱟ ᱠᱟᱱᱟ᱾ ᱟᱨ ᱢᱟᱜ ᱢᱚᱬᱮ ᱵᱚᱸᱜᱟ ᱟᱱᱛᱮ ᱜᱮ ᱟᱵᱚ ᱫᱚ ᱵᱟᱧᱪᱟᱜ ᱰᱟᱦᱟᱨ ᱵᱚ ᱧᱟᱢᱟ, ᱫᱩᱜᱩᱜ ᱰᱟᱦᱟᱨ ᱵᱚ ᱧᱟᱢᱟ᱾ ᱪᱮᱫᱟᱜ ᱠᱷᱟᱹᱛᱤᱨ ᱛᱮ ᱢᱟᱜ ᱢᱚᱬᱮ ᱫᱚ ᱚᱱᱟ ᱠᱷᱟᱹᱛᱤᱨ ᱢᱟᱨᱟᱝᱟ, ᱡᱟᱦᱟᱸ 5 ᱥᱮᱨᱢᱟ ᱨᱮ ᱢᱤᱫ ᱫᱷᱟᱣ ᱵᱚ ᱵᱚᱸᱜᱟ ᱵᱩᱨᱩᱭᱟ᱾ ᱛᱚᱵᱮ ᱱᱚᱣᱟ ᱡᱟᱦᱟᱸ ᱵᱚᱸᱜᱟ ᱵᱩᱨᱩ, ᱢᱟᱜ ᱢᱚᱬᱮ ᱵᱚᱸᱜᱟ ᱵᱚ ᱵᱚᱸᱜᱟ ᱞᱮᱱ ᱮᱱᱟᱝ ᱟᱵᱚ ᱱᱚᱣᱟ ᱫᱤᱥᱚᱢ ᱨᱮ ᱢᱟᱹᱱᱢᱤ ᱞᱮᱠᱟ ᱵᱟᱧᱪᱟᱜ ᱵᱚ ᱛᱟᱦᱮᱸ ᱫᱟᱲᱮᱭᱟᱜᱼᱟ᱾ ᱛᱮᱦᱮᱧ ᱡᱟᱦᱟᱸ ᱛᱤᱱᱟᱹᱜ ᱜᱮ ᱡᱟᱹᱛᱤ ᱠᱚ ᱢᱮᱱᱟᱜ ᱟᱠᱟᱫ ᱠᱚᱣᱟ, ᱩᱱᱠᱩᱣᱟᱜ ᱫᱚ ᱵᱟᱵᱚ ᱢᱮᱱᱟ, ᱢᱮᱱᱠᱷᱟᱱ ᱟᱵᱚ ᱡᱟᱹᱛᱤ ᱨᱮᱫᱚ ᱛᱮᱦᱮᱧ ᱢᱟᱜ ᱢᱚᱬᱮ ᱵᱚᱸᱜᱟ ᱟᱹᱰᱤ ᱡᱚᱨᱩᱨᱤ ᱠᱟᱱᱟ᱾ ᱛᱚ ᱟᱹᱰᱤᱜᱟᱱ ᱟᱹᱛᱩ ᱫᱤᱥᱚᱢ ᱨᱮ ᱢᱟᱜ ᱢᱚᱬᱮ ᱵᱟᱭ ᱦᱩᱭᱩᱜ ᱠᱟᱱᱟ᱾ ᱛᱚᱵᱮ ᱢᱟᱜ ᱢᱚᱬᱮ ᱵᱚᱸᱜᱟ ᱫᱚ ᱟᱵᱚᱣᱟᱜ ᱡᱟᱦᱟᱸ ᱜᱮ ᱱᱚᱣᱟ ᱫᱤᱥᱚᱢ ᱨᱮ ᱵᱟᱧᱪᱟᱣ ᱞᱟᱹᱜᱤᱫ, ᱫᱟᱹᱱᱢᱤ ᱠᱚᱨᱮ ᱠᱷᱚᱱ ᱵᱟᱧᱪᱟᱣ ᱞᱟᱹᱜᱤᱫ, ᱟᱨ ᱟᱹᱛᱩ ᱫᱤᱥᱚᱢ ᱨᱮ ᱡᱟᱦᱟᱸ ᱞᱮᱠᱟᱱ ᱟᱡᱟᱨ ᱵᱮᱢᱟᱨ, ᱡᱟᱦᱟᱸ ᱞᱮᱠᱟᱱ ᱦᱤᱥᱟᱹᱵᱟᱹᱫᱤ, ᱟᱨ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱟᱡᱟᱨ ᱠᱚ ᱮᱢᱟᱱ ᱠᱚ ᱱᱚᱣᱟ ᱫᱤᱥᱚᱢ ᱨᱮ ᱦᱤᱡᱩᱜᱼᱟ, ᱱᱚᱝᱠᱟᱱ ᱡᱚᱛᱚ ᱞᱮᱠᱟᱱᱟᱜ ᱵᱮᱢᱟᱨ ᱠᱚᱭ ᱴᱮᱠᱟᱣ ᱫᱟᱨᱟᱢᱟ ᱟᱨ ᱟᱵᱚ ᱡᱟᱹᱛᱤᱱ ᱦᱚᱲ ᱵᱟᱧᱪᱟᱣ ᱵᱚ ᱛᱟᱦᱮᱱᱟ᱾ ᱚᱱᱟ ᱠᱷᱟᱹᱛᱤᱨ ᱛᱮ 5 ᱥᱮᱨᱢᱟ ᱨᱮ ᱢᱟᱜ ᱢᱚᱬᱮ ᱵᱚ ᱵᱚᱸᱜᱟᱭᱟ ᱟᱨ ᱚᱱᱟ ᱵᱚᱸᱜᱟ ᱛᱮᱜᱮ ᱟᱵᱚ ᱡᱟᱹᱛᱤ ᱨᱮᱫᱚ ᱱᱤᱛᱚᱜ ᱵᱟᱧᱪᱟᱣ ᱰᱟᱦᱟᱨ ᱦᱚᱨᱛᱮ ᱢᱮᱱᱟᱜ ᱟᱠᱟᱫ ᱵᱚᱱᱟ᱾ ᱟᱪᱪᱷᱟ ᱜᱚᱢᱠᱮ, ᱟᱨ ᱢᱤᱫᱴᱮᱱ ᱡᱟᱦᱟᱸ ᱵᱤᱱ ᱢᱮᱱ ᱠᱮᱜᱼᱟ 5 ᱥᱮᱨᱢᱟ ᱨᱮᱵᱚ ᱵᱚᱸᱜᱟᱭᱟ, ᱟᱪᱪᱷᱟ, ᱱᱚᱣᱟ ᱫᱚ ᱪᱮᱫ ᱡᱚᱛᱚ ᱥᱮᱨᱢᱟ, ᱥᱮᱨᱢᱟ ᱥᱮᱨᱢᱟ ᱫᱚ ᱵᱟᱭ ᱵᱚᱸᱜᱟ, ᱢᱟᱱᱮ ᱡᱚᱛᱚ ᱥᱮᱨᱢᱟ ᱫᱚ ᱵᱟᱭ ᱵᱚᱸᱜᱟ ᱵᱟᱹᱭᱥᱟᱹᱠᱷ ᱠᱩᱱᱟᱹᱢᱤ ᱨᱮ? ᱧᱮᱞ ᱵᱤᱱ, ᱵᱚᱸᱜᱟ ᱞᱮᱠᱟ ᱛᱮᱫᱚ ᱵᱚᱸᱜᱟᱜ ᱜᱮᱭᱟ, ᱢᱮᱱᱠᱷᱟᱱ ᱡᱚᱠᱷᱚᱱ ᱢᱟᱜ ᱢᱚᱬᱮ ᱢᱚᱬᱮ ᱥᱮᱨᱢᱟ ᱨᱮ ᱢᱤᱫ ᱫᱷᱟᱣ ᱡᱟᱦᱟᱸ ᱵᱚᱸᱜᱟᱜ ᱠᱟᱱᱟ, ᱚᱱᱟ ᱫᱚ ᱥᱮᱬᱟ ᱫᱟᱲᱮ ᱛᱮ ᱵᱚᱸᱜᱟᱜᱼᱟ, ᱟᱨ ᱵᱚᱨᱥᱚ ᱠᱮ ᱵᱚᱨᱥᱚ ᱫᱚ ᱦᱩᱰᱤᱧ ᱫᱟᱲᱮ ᱛᱮ ᱵᱚᱸᱜᱟᱜᱼᱟ᱾ ᱚᱱᱟ ᱫᱚ, ᱚᱱᱟ ᱦᱚᱸ ᱵᱚᱸᱜᱟᱜ ᱜᱮᱭᱟ᱾ ᱛᱚ ᱚᱱᱟ ᱨᱮᱭᱟᱜ ᱵᱚᱸᱜᱟ ᱛᱚᱦᱚᱨ ᱫᱚ ᱛᱟᱦᱮᱱ ᱜᱮᱭᱟ᱾ ᱤᱠᱷᱟᱹᱡ ᱢᱚᱬᱮ ᱥᱮᱨᱢᱟ ᱨᱮ ᱢᱤᱫᱴᱟᱝ ᱥᱮᱬᱟ ᱫᱟᱲᱮ ᱢᱮᱱ ᱠᱮᱫ ᱠᱷᱟᱱ ᱫᱚ ᱡᱟᱦᱟᱱᱟᱜ ᱠᱟᱹᱨᱤ ᱵᱟᱹᱪᱷᱤ ᱵᱚ ᱢᱮᱛᱟᱭ ᱠᱟᱱᱟ, ᱵᱟᱝ ᱠᱟᱹᱨᱤ ᱯᱮᱴᱷᱟᱲ ᱵᱚ ᱢᱮᱛᱟᱭ ᱠᱟᱱᱟ, ᱩᱱᱤ ᱛᱮᱵᱚ ᱵᱚᱸᱜᱟ ᱞᱮᱱᱠᱷᱟᱱ ᱚᱱᱟ ᱫᱚ ᱥᱮᱬᱟ ᱫᱟᱲᱮ ᱵᱚ ᱢᱮᱱᱮᱜᱼᱟ᱾ ᱚᱱᱟ ᱥᱟᱞᱟᱜ ᱛᱮ ᱟᱨᱦᱚᱸ ᱢᱤᱫᱴᱟᱝ ᱵᱚᱸᱜᱟ ᱥᱟᱶ ᱢᱮᱱᱟᱜᱼᱟ, ᱚᱱᱟ ᱫᱚ ᱦᱩᱭᱩᱜ ᱠᱟᱱᱟ ᱫᱚᱥᱚᱱ ᱵᱚᱸᱜᱟ᱾ ᱚᱱᱟᱛᱮ ᱱᱚᱣᱟ ᱡᱟᱦᱟᱸ ᱢᱟᱜ ᱢᱚᱬᱮ ᱢᱟᱨᱟᱝ ᱫᱚᱥᱚᱱ ᱡᱟᱦᱟᱸ ᱵᱚ ᱢᱮᱱᱮᱜᱼᱟ, ᱢᱟᱲᱟᱝ ᱦᱤᱞᱳᱜ ᱢᱮᱱ ᱠᱮᱫ ᱠᱷᱟᱱ ᱵᱩᱨᱩ ᱠᱩᱱᱟᱹᱢᱤ ᱦᱤᱞᱳᱜ ᱫᱚ ᱟᱵᱚ ᱠᱟᱹᱨᱤ ᱵᱟᱹᱪᱷᱤ ᱵᱚ ᱵᱚᱸᱜᱟᱭᱮ ᱠᱟᱱᱟ᱾ ᱫᱚᱥᱟᱨ ᱦᱤᱞᱳᱜ ᱫᱚ ᱡᱟᱦᱟᱸ ᱛᱤᱱᱟᱹᱜ ᱜᱮ ᱡᱟᱦᱮᱨ ᱵᱚᱸᱜᱟ ᱵᱩᱨᱩ ᱠᱚ ᱢᱮᱱᱟᱜ ᱟᱠᱟᱫ ᱠᱚᱣᱟ, ᱡᱚᱛᱚ ᱵᱚᱸᱜᱟ ᱪᱮᱦᱨᱟ ᱥᱟᱺᱦᱤᱡ ᱩᱱᱠᱩ ᱠᱚ ᱥᱮᱬᱟ ᱫᱟᱲᱮ ᱢᱮᱱ ᱠᱷᱟᱱ ᱯᱩᱱ ᱠᱟᱴᱟ ᱡᱟᱦᱟᱸ ᱜᱮ ᱱᱟᱦᱟᱜ ᱢᱮᱨᱚᱢ ᱠᱚᱵᱚ ᱢᱮᱱᱮᱫ, ᱱᱩᱠᱩ ᱛᱮ ᱟᱵᱚ ᱩᱱᱠᱩ ᱫᱚᱵᱚ ᱯᱮᱨᱮᱡ ᱩᱢᱟᱹᱲ ᱠᱚᱣᱟ᱾ ᱚᱱᱟ ᱫᱚ ᱵᱟᱹᱭᱥᱟᱹᱠᱷ ᱠᱩᱱᱟᱹᱢᱤ ᱦᱤᱞᱳᱜ ᱵᱚ ᱵᱚᱸᱜᱟᱭᱟ᱾ ᱱᱚᱣᱟ ᱢᱟᱨᱟᱝ ᱢᱟᱜ ᱢᱚᱬᱮ ᱢᱟᱨᱟᱝ ᱫᱚᱥᱚᱱ ᱫᱚ ᱟᱹᱰᱤ ᱠᱷᱚᱨᱪᱟ ᱵᱚᱸᱜᱟ ᱠᱟᱱᱟ᱾ ᱱᱚᱣᱟ ᱠᱷᱚᱨᱪᱟ ᱫᱚ ᱢᱮᱱᱠᱷᱟᱱ ᱡᱟᱦᱟᱸ ᱵᱚ ᱢᱟᱲᱟᱝ ᱦᱤᱞᱳᱜ ᱞᱟᱹᱜᱤᱫ ᱛᱮ ᱠᱟᱹᱨᱤ ᱵᱟᱹᱪᱷᱤ ᱵᱚ ᱠᱤᱨᱤᱧᱮ ᱠᱟᱱᱟ, ᱫᱚᱥᱟᱨ ᱦᱚᱲ ᱞᱟᱹᱜᱤᱫ ᱛᱮ ᱟᱨᱦᱚᱸ ᱡᱟᱦᱟᱸ ᱫᱚᱥᱚᱱ ᱵᱚ ᱵᱚᱸᱜᱟᱭᱮᱜᱼᱟ, ᱱᱚᱣᱟ ᱵᱚᱸᱜᱟ ᱞᱟᱹᱜᱤᱫ ᱛᱮ ᱟᱨᱦᱚᱸ ᱢᱮᱨᱚᱢ ᱠᱚ ᱟᱹᱰᱤ ᱜᱟᱱ ᱠᱚ ᱠᱤᱨᱤᱧᱚᱜᱼᱟ᱾ ᱚᱱᱟ ᱥᱟᱶᱛᱮ ᱱᱚᱣᱟ ᱵᱚᱸᱜᱟ ᱨᱮᱦᱚᱸ ᱟᱵᱚ ᱡᱟᱦᱟᱸ ᱜᱮ ᱯᱮᱲᱟ ᱠᱚ ᱮᱢᱟᱱ ᱠᱚᱵᱚ ᱱᱮᱣᱛᱟ ᱵᱟᱨᱛᱮ ᱠᱟᱠᱚᱣᱟ, ᱱᱩᱠᱩ ᱠᱚᱦᱚᱸ ᱟᱵᱚ ᱢᱟᱹᱱ ᱞᱮᱠᱟᱛᱮ ᱵᱚᱸᱜᱟ ᱥᱟᱨᱮᱡ ᱡᱚᱢ ᱥᱟᱶ ᱥᱟᱶᱛᱮ ᱟᱵᱚᱨᱮᱱ ᱫᱮ ᱵᱷᱟᱹᱜᱤᱱ, ᱟᱵᱚᱨᱮᱱ ᱡᱟᱦᱟᱸ ᱯᱮᱲᱟ ᱠᱚ ᱮᱠᱟᱞ ᱜᱮ ᱟᱹᱵᱤᱱᱟᱜ ᱢᱟᱱᱮ ᱱᱮᱴᱣᱟᱨᱠ ᱯᱨᱚᱵᱞᱮᱢ ᱤᱫᱤ ᱠᱟᱛᱮ᱾ ᱟᱪᱪᱷᱟ, ᱵᱷᱩᱵᱮᱱᱫᱨᱚ ᱜᱚᱢᱠᱮ, ᱟᱹᱵᱤᱱ ᱴᱷᱮᱱ ᱞᱤᱧ ᱪᱟᱞᱟᱜᱼᱟ᱾ ᱡᱟᱦᱟᱸ ᱱᱤᱲᱚᱢᱚᱬᱤ ᱜᱚᱢᱠᱮ ᱛᱟᱹᱠᱤᱱ ᱠᱤᱱ ᱢᱮᱱ ᱠᱮᱭᱟ ᱫᱚ, ᱡᱚ ᱟᱵᱚᱣᱟᱜ ᱢᱟᱜ ᱢᱚᱬᱮ ᱡᱟᱦᱟᱸ ᱠᱟᱛᱷᱟ ᱠᱤᱱ ᱞᱟᱹᱭ ᱠᱮᱭᱟ, ᱫᱚ ᱟᱵᱚ ᱪᱮᱫᱟᱜ ᱵᱚ ᱢᱟᱜ ᱢᱚᱬᱮᱜ ᱠᱟᱱᱟ ᱢᱮᱱᱛᱮ, ᱟᱹᱵᱤᱱ ᱪᱮᱫ ᱵᱤᱱ ᱢᱮᱱᱟ ᱱᱚᱣᱟ ᱢᱟᱜ ᱢᱚᱬᱮ ᱟᱨ ᱰᱟᱹᱝᱨᱤ ᱵᱚ ᱵᱚᱸᱜᱟᱭᱮᱫ ᱠᱚᱣᱟ? ᱞᱩᱜᱽᱲᱤ, ᱚᱱᱟ ᱞᱮᱠᱟᱛᱮ ᱢᱟᱹᱱ ᱵᱮᱵᱷᱟᱨ ᱢᱮᱱᱟᱜ᱾ ᱵᱷᱚᱵᱮᱱᱫᱚᱨ ᱜᱚᱢᱠᱮ᱾ ᱦᱚᱸ, ᱱᱚᱣᱟ ᱡᱟᱦᱟᱸ ᱵᱤᱱ ᱠᱩᱠᱞᱤ ᱵᱤᱱ ᱨᱟᱠᱟᱵ ᱠᱮᱜᱼᱟ, ᱱᱚᱣᱟ ᱢᱟᱜ ᱢᱚᱬᱮ ᱠᱟᱛᱷᱟ ᱫᱚ ᱱᱟᱜ ᱧᱮᱞ ᱛᱤᱭᱳᱜ ᱪᱮ ᱞᱟᱜᱟ ᱛᱤᱭᱳᱜ ᱠᱟᱛᱷᱟ ᱫᱚ ᱵᱟᱝ ᱠᱟᱱᱟ᱾ ᱚᱱᱟ ᱫᱚ ᱟᱹᱜᱤᱞ ᱦᱟᱯᱲᱟᱢ ᱠᱚᱣᱟᱜ ᱠᱟᱛᱷᱟ ᱠᱟᱱᱟ, ᱟᱨ ᱟᱹᱜᱤᱞ ᱦᱟᱯᱲᱟᱢ ᱠᱷᱚᱱᱟᱜ ᱜᱮ ᱱᱟᱜ ᱪᱚᱞᱚᱱ ᱦᱮᱡ ᱟᱹᱜᱩ ᱟᱠᱟᱱᱟ᱾ ᱛᱮᱦᱮᱧ ᱡᱩᱫᱤ ᱱᱚᱣᱟ ᱠᱟᱛᱷᱟ ᱵᱚ ᱜᱟᱯᱟᱞ ᱢᱟᱨᱟᱣᱟ, ᱛᱮᱦᱮᱧ ᱢᱟ ᱟᱵᱚ ᱢᱟ ᱱᱟᱦᱟᱜ 2000 ᱥᱟᱞᱮ ᱨᱮᱵᱚᱱ ᱠᱟᱛᱷᱟᱜ ᱠᱟᱱᱟ, 1700 1800 ᱥᱟᱞᱮ ᱨᱮᱦᱚᱸ ᱠᱚ ᱵᱚᱸᱜᱟ ᱵᱩᱨᱩ ᱟᱠᱟᱱᱟ ᱢᱮᱱᱛᱮ ᱟᱹᱰᱤ ᱜᱟᱱ ᱨᱮ ᱯᱨᱚᱢᱟᱬ ᱢᱮᱱᱟᱜᱼᱟ᱾ ᱢᱮᱱᱠᱷᱟᱱ ᱛᱮᱦᱮᱧᱟᱜ ᱫᱤᱱ ᱨᱮ ᱟᱵᱚ ᱡᱟᱦᱟᱸ ᱜᱮ ᱱᱟᱦᱟᱜ ᱵᱚᱸᱜᱟ ᱵᱩᱨᱩ ᱥᱮᱨᱣᱟ ᱠᱚ ᱢᱮᱱᱟᱜ, ᱚᱱᱟ ᱵᱚᱸᱜᱟ ᱵᱩᱨᱩ ᱥᱮᱨᱣᱟ ᱨᱮᱭᱟᱜ ᱯᱨᱚᱠᱩᱛ ᱨᱮ ᱞᱚᱲᱟ ᱟᱠᱟᱱᱟ ᱵᱚᱱ ᱪᱮᱫ ᱠᱷᱟᱹᱛᱤᱨ? ᱚᱱᱟ ᱠᱷᱟᱹᱛᱤᱨ ᱱᱟᱦᱟᱜ ᱵᱟᱝᱵᱚᱱ ᱵᱟᱰᱟᱭ ᱠᱷᱟᱹᱛᱤᱨ ᱟᱵᱚ ᱫᱚ ᱛᱮᱦᱮᱧ ᱫᱚ ᱟᱢ ᱤᱧ ᱵᱚᱱ ᱵᱚᱸᱜᱟᱜ ᱠᱟᱱᱟ᱾ ᱟᱨ ᱛᱮᱦᱮᱧ ᱡᱟᱦᱟᱱᱟᱜ ᱜᱩᱨᱩ ᱜᱚᱢᱠᱮ ᱛᱩᱞᱩᱡ ᱛᱮ ᱯᱩᱱᱭᱟᱹ ᱯᱚᱱᱚᱛ ᱦᱚᱲ ᱡᱟᱦᱟᱱᱟᱜ ᱠᱚ ᱴᱷᱟᱹᱣᱠᱟᱹ ᱠᱮᱜᱼᱟ ᱡᱮ ᱵᱟᱹᱭᱥᱟᱹᱠᱷ ᱪᱟᱸᱫᱚ ᱨᱮᱜᱮ ᱠᱩᱱᱟᱹᱢᱤ ᱨᱮ, ᱵᱩᱨᱩ ᱠᱩᱱᱟᱹᱢᱤ ᱨᱮ ᱛᱮᱦᱮᱧ ᱫᱚᱵᱚᱱ ᱢᱟᱜ ᱢᱚᱬᱮᱜᱼᱟ, ᱟᱨ ᱫᱚᱥᱟᱨ ᱦᱤᱞᱳᱜ ᱫᱚ ᱱᱟᱦᱟᱜ ᱵᱚᱱ ᱫᱚᱥᱚᱱᱚᱜᱼᱟ, ᱟᱨ ᱫᱚᱥᱟᱨ ᱦᱤᱞᱳᱜ ᱫᱚ ᱤᱱᱟᱹ ᱦᱤᱞᱳᱜ ᱜᱮ ᱱᱟᱦᱟᱜ ᱚᱛ ᱠᱩᱱᱟᱹᱢᱤ ᱦᱤᱞᱳᱜ ᱜᱮ ᱜᱩᱨᱩ ᱜᱚᱢᱠᱮᱭᱟᱜ ᱡᱟᱱᱟᱢ ᱢᱟᱦᱟ᱾ ᱢᱮᱱᱠᱷᱟᱱ ᱱᱚᱣᱟ ᱫᱷᱟᱹᱨᱛᱤᱯᱩᱨᱤ ᱨᱮ ᱡᱚᱠᱷᱚᱱ ᱢᱟᱹᱱᱢᱤ ᱞᱮᱠᱟᱛᱮ ᱱᱟᱦᱟᱜ ᱜᱩᱨᱩ ᱜᱚᱢᱠᱮ ᱚᱯᱮᱞ ᱦᱮᱡ ᱮᱱᱟᱭ, ᱵᱚᱸᱜᱟ ᱛᱩᱞᱩᱡ ᱦᱚᱲ ᱢᱮᱱᱛᱮ ᱜᱮ ᱱᱟᱦᱟᱜ ᱛᱮᱦᱮᱧ ᱡᱚᱛᱚ ᱦᱚᱲ ᱵᱚᱱ ᱢᱟᱱᱚᱛᱮ ᱠᱟᱱᱟ᱾ ᱟᱨ ᱚᱱᱟ ᱢᱟᱱᱚᱛ ᱨᱮ ᱛᱮᱦᱮᱧ ᱟᱡᱟᱜ ᱡᱟᱦᱟᱸ ᱜᱮ ᱠᱟᱛᱷᱟ ᱠᱚᱭ ᱨᱚᱲ ᱦᱚᱴᱚ ᱟᱠᱟᱫ, ᱛᱮᱦᱮᱧ ᱚᱱᱟ ᱫᱚ ᱵᱚᱸᱜᱟ ᱦᱟᱜ ᱟᱲᱟᱝ ᱞᱮᱠᱟ ᱛᱮᱜᱮ ᱱᱟᱦᱟᱜ ᱵᱚᱱ ᱥᱟᱵ ᱟᱠᱟᱜᱼᱟ᱾ ᱟᱨ ᱵᱚᱸᱜᱟ ᱦᱟᱜ ᱟᱲᱟᱝ ᱞᱮᱠᱟᱛᱮ ᱥᱟᱵ ᱠᱟᱛᱮ ᱜᱮ ᱱᱟᱦᱟᱜ ᱛᱮᱦᱮᱧ ᱫᱷᱟᱹᱨᱤᱡ ᱟᱵᱚ ᱵᱚᱱ ᱥᱟᱹᱨᱤ ᱟᱠᱟᱱᱟ᱾ ᱚᱱᱟ ᱠᱷᱟᱹᱛᱤᱨ ᱜᱮ ᱱᱟᱦᱟᱜ ᱛᱮᱦᱮᱧ ᱱᱚᱜᱼᱚᱭ ᱱᱟ ᱜᱩᱨᱩ ᱜᱚᱢᱠᱮ ᱡᱟᱦᱟᱸ ᱛᱤᱱᱟᱹᱜ ᱠᱟᱛᱷᱟ ᱜᱮ, ᱟᱨ ᱵᱟᱝᱠᱷᱟᱱ ᱛᱮᱦᱮᱧ ᱵᱟᱹᱭᱥᱟᱹᱠᱷ ᱠᱩᱱᱟᱹᱢᱤ ᱨᱮ ᱴᱷᱟᱸᱭ ᱴᱷᱟᱸᱭ ᱛᱮᱦᱮᱧ ᱴᱷᱟᱶ ᱴᱷᱟᱶ ᱤᱫᱤ ᱠᱟᱛᱮ ᱜᱚᱴᱟ ᱜᱮᱠᱚ ᱵᱟᱹᱭᱥᱟᱹᱠᱷ ᱠᱩᱱᱟᱹᱢᱤ ᱜᱩᱨᱩ ᱜᱚᱢᱠᱮᱭᱟᱜ ᱡᱟᱱᱟᱢ ᱢᱟᱦᱟ ᱫᱚ ᱱᱟᱦᱟᱜ ᱜᱚᱴᱟ ᱜᱮᱠᱚ ᱢᱟᱱᱟᱣ ᱵᱟᱛᱟᱣᱮᱜᱼᱟ᱾ ᱢᱮᱱᱠᱷᱟᱱ ᱛᱤᱱᱟᱹᱜ ᱜᱟᱱ ᱠᱟᱛᱷᱟ ᱠᱚᱪᱚ ᱱᱟᱦᱟᱜ ᱟᱵᱚ ᱥᱮᱫᱟᱭ ᱠᱷᱚᱱᱟᱜ ᱚᱱᱮ ᱧᱮᱞ ᱟᱹᱜᱩ ᱠᱟᱛᱷᱟ ᱵᱚᱱ ᱥᱟᱹᱨᱤᱭᱟᱜ ᱠᱟᱱᱟ, ᱚᱸᱰᱮ ᱠᱷᱚᱱᱟᱜ ᱚᱱᱟ ᱴᱨᱮᱰᱤᱥᱚᱱ ᱠᱷᱚᱱ ᱵᱟᱵᱚ ᱥᱟᱦᱟ ᱫᱟᱲᱮᱭᱟᱜ ᱠᱟᱱ ᱠᱷᱟᱹᱛᱤᱨ ᱛᱮ ᱛᱮᱦᱮᱧ ᱟᱵᱚ ᱢᱟᱜ ᱢᱚᱬᱮ ᱡᱟᱦᱟᱸ ᱱᱟᱦᱟᱜ ᱱᱚᱜᱼᱚᱭ ᱵᱟᱹᱭᱥᱟᱹᱠᱷ ᱠᱩᱱᱟᱹᱢᱤ ᱠᱟᱛᱷᱟ ᱫᱚ ᱵᱟᱝᱵᱚᱱ ᱥᱟᱵ ᱨᱟᱠᱟᱵ ᱫᱟᱲᱮᱭᱟᱜ ᱠᱟᱱᱟ᱾ ᱢᱮᱱᱠᱷᱟᱱ ᱵᱟᱹᱭᱥᱟᱹᱠᱷ ᱠᱩᱱᱟᱹᱢᱤ ᱠᱟᱛᱷᱟ ᱢᱟ ᱵᱟᱵᱚ ᱥᱟᱵ ᱨᱟᱠᱟᱵ ᱫᱟᱲᱮᱭᱟᱜ ᱠᱟᱱᱟ, ᱢᱮᱱᱠᱷᱟᱱ ᱛᱮᱦᱮᱧ ᱟᱵᱚ ᱡᱟᱹᱛᱤ ᱨᱮ ᱡᱟᱦᱟᱸ ᱜᱮ ᱱᱟᱦᱟᱜ ᱛᱟᱵᱚᱱ ᱢᱮᱱᱟᱜ ᱟᱠᱟᱫ ᱠᱚ, ᱛᱮᱦᱮᱧ ᱢᱟᱜ ᱢᱚᱬᱮ ᱨᱮᱱᱟᱜ ᱠᱟᱛᱷᱟ ᱟᱨ ᱢᱟᱜ ᱢᱚᱬᱮ ᱨᱮᱱᱟᱜ ᱠᱷᱟᱹᱛᱤᱨ ᱛᱮᱫ ᱫᱚ ᱚᱠᱚᱭ ᱦᱚᱸ ᱵᱟᱵᱚ ᱛᱚᱨᱡᱚᱢᱟ ᱞᱮᱜᱼᱟ᱾ ᱵᱟᱵᱚ ᱛᱚᱨᱡᱚᱢᱟ ᱞᱮᱫ ᱠᱷᱟᱹᱛᱤᱨ ᱛᱮ ᱱᱟᱦᱟᱜ ᱛᱮᱦᱮᱧ ᱪᱟᱸᱫᱚ ᱵᱚᱸᱜᱟ ᱛᱩᱞᱩᱡ ᱞᱮᱠᱟᱱ ᱦᱚᱲᱮ ᱟᱬᱜᱚ ᱞᱮᱱ ᱨᱮᱦᱚᱸ ᱩᱱᱤᱭᱟᱜ ᱠᱟᱛᱷᱟ ᱵᱟᱝᱵᱚᱱ ᱵᱩᱡᱷᱟᱹᱣ ᱧᱟᱢ ᱫᱟᱲᱮᱭᱟᱜ ᱠᱟᱱᱟ᱾ ᱟᱫᱚ ᱠᱟᱛᱷᱟ ᱫᱚ ᱱᱟᱦᱟᱜ ᱢᱚᱴᱟᱢᱩᱴᱤ ᱱᱚᱣᱟ ᱜᱮ ᱱᱟᱦᱟᱜ ᱞᱤᱧ ᱢᱮᱱᱟ ᱡᱮ ᱟᱵᱚ ᱢᱟᱜ ᱢᱚᱬᱮ ᱡᱟᱦᱟᱸ ᱡᱤᱱᱤᱥ ᱠᱟᱱᱟ, ᱱᱚᱣᱟ ᱫᱚ ᱱᱟᱦᱟᱜ ᱵᱟᱹᱭᱨᱤ ᱠᱷᱚᱱᱟᱜ ᱫᱩᱜᱩᱜ ᱞᱮᱠᱟᱱᱟᱜ ᱫᱟᱲᱮ ᱧᱟᱢᱚᱜᱼᱟ ᱱᱚᱣᱟ ᱵᱚᱸᱜᱟ ᱵᱩᱨᱩ ᱞᱮᱠᱷᱟᱱ ᱫᱚ᱾ ᱢᱮᱱᱠᱷᱟᱱ ᱱᱚᱣᱟ ᱵᱚᱸᱜᱟ ᱵᱩᱨᱩ ᱨᱮ ᱟᱵᱚ ᱛᱮᱦᱮᱧ ᱡᱚᱛᱷᱟᱛ ᱞᱮᱠᱟᱱ ᱫᱤᱱ, ᱪᱟᱸᱫᱚ ᱵᱚᱸᱜᱟ ᱞᱮᱠᱟᱱ ᱦᱚᱲ ᱛᱮᱦᱮᱧ ᱵᱮᱛᱠᱩᱸᱫᱽᱨᱤ ᱰᱟᱹᱦᱤ ᱨᱮ ᱫᱩᱲᱩᱵ ᱠᱟᱛᱮ ᱫᱤᱥᱚᱢ ᱦᱚᱲ ᱥᱟᱞᱟᱜ ᱮ ᱥᱟᱹᱨᱤᱭᱟᱫ ᱵᱚᱱᱟ᱾ ᱟᱨ ᱚᱱᱟ ᱥᱟᱹᱨᱤ ᱠᱟᱛᱷᱟ ᱜᱮ ᱱᱟᱦᱟᱜ ᱛᱮᱦᱮᱧ ᱟᱵᱚ ᱫᱤᱥᱚᱢ ᱦᱚᱲ ᱢᱟᱱᱟᱣ ᱵᱟᱛᱟᱣ ᱨᱮᱱᱟᱜ ᱠᱟᱛᱷᱟ ᱠᱟᱱᱟ᱾ ᱢᱮᱱᱠᱷᱟᱱ ᱟᱵᱚ ᱡᱟᱹᱛᱤ ᱨᱤᱱ ᱦᱚᱲ ᱪᱮᱫ ᱪᱚᱝ ᱞᱮᱡᱽᱨᱟ ᱜᱩᱱ ᱛᱮ ᱦᱩᱭ ᱠᱚᱜ, ᱟᱨ ᱵᱟᱝᱠᱷᱟᱱ ᱫᱚ ᱪᱮᱫ ᱪᱚᱝ ᱱᱟᱦᱟᱜ ᱱᱚᱝᱠᱟᱱᱟᱜ ᱜᱩᱱ ᱛᱮᱜᱮ ᱟᱵᱚ ᱱᱚᱣᱟ ᱨᱮᱱᱟᱜ ᱪᱤᱨᱜᱟᱹᱞ ᱚᱵᱷᱟᱵᱽ ᱦᱩᱭ ᱠᱚᱜ, ᱟᱨ ᱵᱟᱝᱠᱷᱟᱱ ᱫᱚ ᱱᱚᱣᱟ ᱨᱮᱱᱟᱜ ᱟᱵᱚ ᱥᱮᱪᱮᱫ ᱚᱵᱷᱟᱵᱽ ᱦᱩᱭ ᱠᱚᱜ, ᱚᱱᱟ ᱠᱷᱟᱹᱛᱤᱨ ᱜᱮ ᱱᱟᱦᱟᱜ ᱛᱮᱦᱮᱧ ᱟᱵᱚ ᱢᱟᱜ ᱢᱚᱬᱮ ᱡᱚᱛᱷᱟᱛ ᱞᱮᱠᱟᱱ ᱫᱤᱱ ᱨᱮ ᱵᱟᱵᱚᱱ ᱵᱚᱸᱜᱟ ᱫᱟᱲᱮᱭᱟᱜ ᱠᱟᱱᱟ᱾ ᱟᱨ ᱵᱟᱝᱠᱷᱟᱱ ᱫᱚ ᱟᱹᱞᱤᱧ ᱫᱚᱞᱤᱧ ᱩᱭᱦᱟᱹᱨᱟ, ᱜᱩᱨᱩ ᱜᱚᱢᱠᱮ ᱞᱮᱠᱟᱱ ᱦᱚᱲ ᱡᱚᱠᱷᱚᱱ ᱡᱩᱫᱤ ᱱᱚᱣᱟ ᱠᱟᱛᱷᱟᱭ ᱯᱟᱥᱱᱟᱣ ᱟᱠᱟᱫᱼᱟ, ᱟᱨ ᱜᱩᱨᱩ ᱜᱚᱢᱠᱮ ᱞᱮᱠᱟᱱ ᱦᱚᱲ ᱡᱩᱫᱤ ᱱᱚᱣᱟ ᱠᱟᱛᱷᱟ ᱠᱚ ᱫᱤᱥᱚᱢ ᱦᱚᱲ ᱠᱚ ᱞᱟᱹᱭ ᱟᱠᱟᱣᱟᱫ ᱵᱚᱱᱟ, ᱮᱱᱠᱷᱟᱱ ᱱᱚᱣᱟ ᱫᱚ ᱦᱩᱱᱟᱹᱝ ᱵᱤᱱᱟᱹ ᱠᱚᱢᱯᱨᱚᱢᱟᱭᱤᱡᱽ ᱠᱟᱛᱮ ᱛᱮᱦᱮᱧ ᱡᱚᱛᱚ ᱦᱚᱲ ᱢᱟᱱᱟᱣ ᱠᱟᱛᱷᱟ᱾ ᱢᱮᱱᱠᱷᱟᱱ ᱫᱩᱠ ᱜᱮ ᱱᱚᱣᱟ ᱟᱹᱭᱠᱟᱹᱜᱼᱟ, ᱛᱮᱦᱮᱧ ᱜᱩᱨᱩ ᱜᱚᱢᱠᱮᱭᱟᱜ ᱡᱟᱱᱟᱢ ᱢᱟᱦᱟ ᱟᱨ ᱵᱟᱝᱠᱷᱟᱱ ᱫᱚ ᱜᱩᱨᱩ ᱜᱚᱢᱠᱮᱭᱟᱜ ᱠᱟᱛᱷᱟ ᱛᱮᱦᱮᱧ ᱥᱴᱮᱡᱽ ᱨᱮ ᱦᱩᱭᱮᱱ, ᱟᱨ ᱵᱟᱝᱠᱷᱟᱱ ᱫᱚ ᱛᱮᱦᱮᱧ ᱟᱵᱚ ᱡᱟᱦᱟᱱᱟᱜ ᱜᱮ ᱥᱚᱵᱷᱟ ᱥᱚᱢᱤᱛᱤ ᱨᱮ ᱦᱩᱭᱮᱱ, ᱥᱚᱠᱛᱚ ᱵᱚᱱ ᱡᱤᱛᱠᱟᱹᱨᱚᱜᱼᱟ, ᱦᱤᱛᱞᱟᱹᱭᱟᱵᱚᱱ ᱥᱚᱠᱛᱚ᱾ ᱢᱮᱱᱠᱷᱟᱱ ᱜᱩᱨᱩ ᱜᱚᱢᱠᱮ ᱡᱟᱦᱟᱸᱭ ᱨᱚᱲ ᱦᱚᱴᱚ ᱠᱟᱫᱟ, ᱚᱱᱟ ᱨᱚᱲ ᱠᱟᱛᱷᱟ ᱫᱚ ᱱᱟᱜ ᱛᱮᱦᱮᱧ ᱵᱟᱵᱚ ᱥᱟᱹᱨᱤᱭᱟᱫᱟ᱾ ᱢᱮᱱᱠᱷᱟᱱ ᱛᱮᱦᱮᱧ ᱱᱚᱰᱮ ᱠᱷᱚᱱᱟᱜ ᱴᱷᱤᱠᱟᱹᱜ ᱠᱟᱱᱟ᱾ ᱦᱳᱭ, ᱮᱠᱟᱞ ᱜᱮ ᱱᱚᱣᱟ ᱡᱟᱦᱟᱸ ᱡᱤᱱᱤᱥ ᱵᱤᱱ ᱢᱮᱱ ᱠᱮᱜᱼᱟ ᱫᱚ, ᱱᱚᱣᱟ ᱟᱹᱰᱤᱜᱟᱱ ᱡᱤᱱᱤᱥ ᱜᱩᱨᱩ ᱜᱚᱢᱠᱮᱭᱟᱜ ᱠᱟᱛᱷᱟ ᱵᱟᱝ ᱠᱚ ᱢᱟᱱᱟᱣ ᱵᱟᱛᱟᱣᱮᱜᱼᱟ, ᱪᱮ ᱡᱟᱦᱟᱸ ᱵᱮᱛᱠᱩᱸᱫᱽᱨᱤ ᱰᱟᱹᱦᱤ ᱨᱮᱠᱚ ᱴᱷᱟᱹᱣᱠᱟᱹ ᱜᱚᱴᱟ ᱞᱮᱫ ᱢᱟᱦᱟ ᱢᱟᱹᱦᱤᱛ ᱨᱮ, ᱪᱮ ᱡᱟᱦᱟᱸ ᱵᱚᱸᱜᱟ ᱵᱩᱨᱩ ᱠᱚᱠᱚ ᱜᱚᱴᱟ ᱞᱮᱜᱼᱟ, ᱚᱱᱟ ᱠᱚᱦᱚᱸ ᱵᱟᱝ ᱠᱚ ᱢᱟᱱᱟᱣᱮᱜᱼᱟ᱾ ᱟᱪᱪᱷᱟ, ᱱᱤᱲᱚᱢᱚᱬᱤ ᱜᱚᱢᱠᱮ, ᱟᱹᱵᱤᱱ ᱴᱷᱮᱱ ᱱᱚᱣᱟ ᱠᱩᱠᱞᱤ ᱞᱤᱧ ᱫᱚᱦᱚᱭᱟ, ᱫᱚ ᱟᱵᱚ ᱱᱚᱜᱼᱚᱭ ᱡᱮ 5 ᱥᱮᱨᱢᱟ ᱨᱮ ᱢᱤᱫ ᱫᱷᱟᱣ ᱢᱟᱨᱟᱝ ᱫᱟᱲᱮ, ᱡᱟᱦᱟᱸ ᱠᱟᱹᱨᱤ ᱵᱟᱹᱪᱷᱤ ᱵᱚ ᱵᱚᱸᱜᱟ ᱵᱤᱱ ᱞᱟᱹᱭ ᱠᱮᱜᱼᱟ, ᱟᱨ ᱡᱟᱦᱟᱸ 4 ᱥᱮᱨᱢᱟ ᱪᱟᱞᱟᱜᱼᱟ ᱛᱟᱞᱟᱨᱮ, ᱚᱱᱟ ᱠᱚᱨᱮ ᱫᱚ ᱚᱠᱟ ᱞᱮᱠᱟᱱ ᱫᱟᱲᱮ ᱵᱚ ᱞᱟᱜᱟᱣᱟ? ᱪᱮᱫ ᱞᱮᱠᱟ ᱵᱚ ᱵᱚᱸᱜᱟᱜᱼᱟ ᱚᱸᱰᱮ? ᱚᱱᱟ ᱡᱟᱦᱟᱸ ᱵᱚᱸᱜᱟ ᱵᱤᱱ ᱠᱩᱞᱤ ᱠᱮᱜᱼᱟ, 5 ᱥᱮᱨᱢᱟ ᱨᱮᱭᱟᱜ ᱫᱚ ᱩᱱᱟᱹᱜ ᱠᱷᱚᱨᱪᱟ ᱟᱹᱰᱤ ᱢᱟᱨᱟᱝ ᱫᱟᱲᱮ ᱠᱟᱱᱟ᱾ ᱟᱨ ᱚᱱᱟ ᱥᱟᱶᱛᱮ ᱡᱚᱠᱷᱚᱱ ᱫᱚᱥᱟᱨ ᱦᱤᱞᱳᱜ ᱟᱨᱦᱚᱸ ᱠᱩᱱᱟᱹᱢᱤ ᱦᱤᱞᱳᱜ ᱱᱟᱦᱟᱜ ᱡᱚᱠᱷᱚᱱ ᱱᱩᱠᱩ ᱥᱮᱬᱟ ᱫᱟᱲᱮ ᱢᱮᱱ ᱠᱮᱫ ᱠᱷᱟᱱ ᱫᱚ ᱫᱚᱥᱚᱱᱚᱜ ᱠᱟᱱᱟ ᱵᱚ, ᱚᱱᱟ ᱦᱤᱥᱟᱹᱵ ᱛᱮ ᱠᱷᱚᱨᱪᱟ᱾ ᱟᱫᱚ ᱱᱚᱣᱟ ᱡᱟᱦᱟᱸ 4 ᱥᱮᱨᱢᱟ ᱡᱟᱦᱟᱸ ᱛᱟᱦᱮᱱ ᱠᱟᱱᱟ, ᱱᱚᱣᱟ ᱫᱚ ᱩᱱᱠᱤᱱ ᱡᱟᱦᱟᱸ ᱱᱟᱦᱟᱜ ᱢᱟᱜ ᱢᱚᱬᱮ ᱵᱚᱸᱜᱟ ᱡᱟᱦᱟᱸ ᱛᱤᱱ ᱠᱤᱱ ᱛᱟᱦᱮᱱ ᱠᱟᱱᱟ, ᱩᱱᱠᱤᱱ ᱫᱚ ᱠᱷᱟᱹᱞᱤ ᱟᱵᱚ ᱢᱮᱨᱚᱢ ᱯᱟᱹᱴᱷᱤ ᱛᱮ ᱩᱱᱠᱤᱱᱟᱜ ᱵᱚᱸᱜᱟ ᱫᱚ ᱪᱟᱵᱟᱜᱼᱟ᱾ ᱛᱚᱵᱮ ᱱᱚᱣᱟ ᱨᱮᱱᱟᱝ ᱠᱟᱛᱷᱟ ᱱᱟᱦᱟᱜ ᱟᱹᱰᱤᱜᱟᱱ ᱠᱚᱱᱴᱨᱳᱵᱷᱟᱨᱥᱤ ᱨᱟᱠᱟᱵ ᱟᱠᱟᱱᱟ᱾ ᱛᱮᱦᱮᱧ ᱱᱟᱦᱟᱜ ᱠᱚ ᱱᱚᱝᱠᱟᱭᱮᱫᱼᱟ, ᱡᱟᱦᱮᱨ ᱛᱷᱟᱱ ᱨᱮᱜᱮ ᱱᱟᱦᱟᱜ ᱡᱚᱛᱚ ᱠᱚ ᱵᱚᱸᱜᱟᱜ ᱠᱟᱱᱟ᱾ ᱢᱮᱱᱠᱷᱟᱱ ᱡᱟᱦᱮᱨ ᱛᱷᱟᱱ ᱠᱷᱚᱱ ᱱᱩᱠᱤᱱ ᱡᱟᱦᱟᱸ ᱱᱟᱦᱟᱜ ᱟᱵᱚ ᱛᱮᱸᱜᱮᱱ ᱵᱚᱸᱜᱟ ᱯᱮᱭᱟ ᱠᱚ ᱛᱟᱦᱮᱱ ᱠᱟᱱᱟ, ᱱᱩᱠᱩᱣᱟᱜ ᱪᱮᱛᱟᱱ ᱨᱮᱫᱚ ᱩᱱᱠᱤᱱ ᱵᱚᱸᱜᱟ ᱦᱟᱜ ᱫᱟᱲᱮ ᱪᱮ ᱩᱱᱠᱤᱱ ᱵᱚᱸᱜᱟ ᱦᱟᱜ ᱥᱮᱨᱣᱟ ᱫᱚ ᱱᱟᱦᱟᱜ ᱵᱟᱹᱪᱩᱜᱼᱟ᱾ ᱩᱱᱠᱩ ᱫᱚ ᱛᱮᱦᱮᱧ ᱡᱟᱦᱟᱸ ᱥᱤᱢ ᱵᱚ ᱵᱚᱸᱜᱟᱭᱮᱫ ᱠᱚᱣᱟ, ᱵᱟᱠᱷᱟᱱ ᱥᱮᱬᱟ ᱫᱟᱲᱮ ᱫᱚ ᱱᱟᱦᱟᱜ ᱢᱮᱨᱚᱢ ᱵᱚ ᱵᱚᱸᱜᱟᱭᱮᱫ ᱠᱚᱣᱟ ᱩᱱᱠᱩ ᱴᱷᱮᱱ ᱫᱚ᱾ ᱟᱨ ᱛᱮᱦᱮᱧ ᱡᱟᱦᱟᱸ ᱱᱟᱦᱟᱜ ᱵᱚ ᱱᱩᱭ ᱢᱟᱜ ᱢᱚᱬᱮ ᱵᱚᱸᱜᱟ ᱱᱟᱦᱟᱜ ᱵᱚ ᱢᱮᱱᱮᱜᱼᱟ, ᱱᱩᱭ ᱵᱚᱸᱜᱟ ᱫᱚ ᱟᱨᱦᱚᱸ ᱵᱷᱤᱱᱟᱹ ᱛᱮᱫ ᱛᱮ ᱟᱨ ᱢᱤᱫ ᱥᱮᱫ ᱨᱮ ᱩᱱᱠᱤᱱᱟᱜ ᱴᱷᱟᱶ ᱢᱮᱱᱟᱜᱼᱟ, ᱡᱟᱦᱟᱸ ᱡᱮ ᱡᱟᱭᱜᱟ ᱨᱮ ᱛᱮᱦᱮᱧ ᱟᱵᱚ ᱢᱟᱜ ᱢᱚᱬᱮ ᱵᱚ ᱵᱚᱸᱜᱟᱭᱟ᱾ ᱟᱫᱚ ᱱᱚᱣᱟ ᱫᱚ ᱟᱹᱰᱤᱜᱟᱱ ᱡᱟᱭᱜᱟ ᱨᱮ ᱟᱹᱰᱤᱜᱟᱱ ᱱᱟᱭᱠᱮ ᱠᱚ ᱵᱟᱠᱷᱟᱱ ᱟᱹᱰᱤᱜᱟᱱ ᱦᱚᱲ ᱠᱚ ᱱᱚᱝᱠᱟ ᱠᱚ ᱧᱮᱞ ᱟᱹᱜᱩ ᱟᱠᱟᱫᱼᱟ, ᱱᱩᱠᱤᱱ ᱜᱮ ᱱᱟᱦᱟᱜ ᱟᱭᱳ ᱵᱟᱵᱟ, ᱱᱩᱠᱤᱱ ᱵᱚᱸᱜᱟ ᱠᱟᱱ ᱛᱮᱜᱮ ᱱᱟᱦᱟᱜ ᱚᱱᱟ ᱠᱷᱟᱹᱛᱤᱨ ᱛᱮ ᱢᱤᱢᱤᱫᱴᱟᱝ ᱟᱹᱛᱩ ᱨᱮᱫᱚ ᱟᱵᱚ ᱦᱟᱲᱟᱢ ᱵᱩᱲᱦᱤ ᱞᱮᱠᱟᱱ ᱠᱚ ᱰᱟᱝᱨᱟ ᱠᱚ ᱜᱟᱹᱭ ᱠᱚᱠᱚ ᱵᱚᱸᱜᱟᱭᱮᱫ ᱠᱚᱣᱟ, ᱟᱨ ᱢᱤᱢᱤᱫᱴᱟᱝ ᱡᱟᱭᱜᱟ ᱨᱮᱫᱚ ᱚᱱᱟ ᱪᱮᱛᱟᱱ ᱨᱮᱜᱮ ᱠᱚ ᱵᱚᱸᱜᱟᱭᱮᱫᱼᱟ᱾ ᱢᱮᱱᱠᱷᱟᱱ ᱱᱚᱣᱟ ᱨᱮᱱᱟᱝ ᱠᱟᱛᱷᱟ ᱪᱟᱨᱪᱟ ᱟᱵᱚ ᱜᱟᱶᱛᱟ ᱨᱮ ᱜᱩᱨᱩ ᱜᱚᱢᱠᱮ ᱡᱚᱠᱷᱚᱱ ᱱᱚᱣᱟ ᱨᱮᱱᱟᱜ ᱠᱟᱛᱷᱟ ᱠᱚᱭ ᱩᱨᱟᱹᱞ ᱦᱚᱴᱚ ᱠᱟᱫᱟ, ᱚᱠᱟ ᱜᱟᱶᱛᱟ ᱦᱚᱸ ᱱᱚᱣᱟ ᱡᱚᱛᱷᱟᱛ ᱵᱟᱵᱚᱫ ᱪᱟᱨᱪᱟᱭᱮᱫ ᱤᱫᱤ ᱠᱟᱛᱮ ᱱᱤᱛᱚᱜ ᱫᱚ ᱟᱯᱟᱱ ᱟᱹᱯᱤᱱ ᱥᱮᱫ ᱱᱟᱦᱟᱜ ᱢᱮᱱᱟᱜ ᱟᱠᱟᱫᱼᱟ᱾ ᱟᱨ ᱡᱟᱦᱟᱸ ᱜᱮ ᱱᱟᱦᱟᱜ ᱱᱚᱜᱼᱚᱭ ᱵᱚ ᱧᱮᱞᱮᱜᱼᱟ, ᱱᱚᱣᱟ ᱡᱟᱦᱟᱸ ᱵᱚᱸᱜᱟ ᱫᱚ ᱟᱫᱷᱟᱱ ᱠᱚᱫᱚ ᱵᱷᱟᱫᱚᱨ ᱨᱮᱠᱚ ᱵᱚᱸᱜᱟᱭᱮᱜᱼᱟ, ᱟᱫᱷᱟᱱ ᱫᱚ ᱫᱟᱸᱥᱟᱭ ᱠᱚ ᱵᱚᱸᱜᱟᱭᱮᱜᱼᱟ, ᱟᱫᱷᱟᱱ ᱫᱚ ᱥᱚᱦᱨᱟᱭ ᱨᱮᱦᱚᱸ ᱠᱚ ᱵᱚᱸᱜᱟᱭᱮᱜᱼᱟ, ᱟᱨ ᱟᱫᱷᱟᱱ ᱠᱚᱫᱚ ᱱᱟᱦᱟᱜ ᱱᱚᱜᱼᱚ ᱱᱚᱝᱠᱟ ᱵᱚ ᱵᱚᱸᱜᱟᱭᱮᱜᱼᱟ, ᱟᱜᱷᱟᱬ ᱨᱮᱦᱚᱸ ᱵᱚ ᱵᱚᱸᱜᱟᱭᱮᱜᱼᱟ᱾ ᱢᱤᱢᱤᱫ ᱡᱟᱭᱜᱟ ᱨᱮᱫᱚ ᱱᱚᱣᱟ ᱫᱚ ᱢᱟᱜ ᱢᱚᱬᱮ ᱢᱟᱨᱟᱝ ᱫᱚᱥᱚᱱ ᱢᱮᱱᱛᱮ ᱟᱨ ᱡᱟᱦᱮᱨ ᱰᱟᱹᱝᱨᱤᱜ ᱠᱟᱱᱟ ᱠᱚ᱾ ᱱᱚᱜᱼᱚ ᱱᱚᱝᱠᱟ ᱡᱮ ᱡᱟᱦᱟᱨ ᱵᱟᱨᱚ ᱵᱟᱠᱟᱞ ᱜᱮ ᱱᱚᱣᱟ ᱡᱟᱹᱛᱤ ᱨᱮᱱ ᱦᱚᱲ ᱫᱚ ᱱᱟᱦᱟᱜ ᱱᱚᱣᱟ ᱨᱮᱱᱟᱜ ᱡᱚᱛᱷᱟᱛ ᱫᱚ ᱵᱟᱵᱚ ᱩᱭᱦᱟᱹᱨ ᱛᱤᱭᱳᱜ ᱟᱠᱟᱫᱼᱟ, ᱟᱨ ᱵᱟᱠᱷᱟᱱ ᱱᱚᱣᱟ ᱨᱮᱱᱟᱝ ᱟᱵᱚᱨᱮᱱ ᱜᱟᱶᱛᱟ ᱨᱮᱱ ᱡᱟᱦᱟᱸ ᱛᱤᱱᱟᱹᱜ ᱜᱮ ᱞᱟᱹᱣᱲᱤᱭᱟᱹ ᱠᱚ ᱢᱮᱱᱟᱜ ᱠᱚᱣᱟ, ᱱᱚᱣᱟ ᱪᱮᱛᱟᱱ ᱨᱮ ᱵᱟᱠᱚ ᱪᱟᱨᱪᱟ ᱢᱤᱫ ᱟᱠᱟᱫᱼᱟ ᱡᱮ ᱚᱠᱟ ᱠᱟᱱᱟ ᱡᱚᱛᱷᱟᱛ, ᱚᱱᱟ ᱤᱫᱤ ᱠᱟᱛᱮ ᱱᱚᱣᱟ ᱨᱮᱭᱟᱜ ᱵᱚᱸᱜᱟ ᱫᱚ ᱡᱚᱛᱷᱟᱛ ᱵᱟᱭ ᱪᱟᱞᱟᱜ ᱠᱟᱱᱟ᱾ ᱚᱱᱟ ᱠᱷᱟᱹᱛᱤᱨ ᱛᱮ ᱱᱚᱜᱼᱚᱭ ᱡᱟᱦᱟᱸ ᱠᱩᱠᱞᱤ ᱵᱤᱱ ᱫᱚᱦᱚ ᱠᱮᱜᱼᱟ ᱡᱮ ᱟᱵᱚ ᱡᱟᱦᱟᱸ 5 ᱥᱮᱨᱢᱟ, ᱡᱚᱠᱷᱚᱱ 5 ᱥᱮᱨᱢᱟ ᱯᱩᱨᱟᱹᱜ ᱠᱟᱱᱟ, ᱤᱱ ᱡᱚᱦᱚᱜ ᱫᱚ ᱡᱚᱠᱷᱚᱱ ᱥᱮᱬᱟ ᱫᱟᱲᱮ, ᱚᱱᱟ ᱢᱟᱲᱟᱝ ᱡᱟᱦᱟᱸ 4 ᱥᱮᱨᱢᱟ ᱛᱟᱦᱮᱱ ᱠᱟᱱᱟ, ᱩᱱ ᱡᱚᱦᱚᱜ ᱫᱚ ᱚᱱᱟ ᱫᱚ ᱚᱱᱮ ᱱᱟᱦᱟᱜ ᱡᱟᱦᱟᱸ ᱵᱚ ᱢᱮᱱᱮᱜᱼᱟ ᱢᱮᱨᱚᱢ ᱯᱟᱹᱴᱷᱤ ᱛᱮ ᱩᱱᱠᱤᱱ ᱵᱚᱸᱜᱟ ᱫᱚᱠᱤᱱ ᱢᱟᱱᱟᱣᱼᱟ᱾ ᱮᱠᱟᱞ ᱜᱮ᱾ ᱟᱪᱪᱷᱟ, ᱵᱷᱩᱵᱮᱱᱫᱨᱚ ᱜᱚᱢᱠᱮ, ᱟᱹᱵᱤᱱ ᱴᱷᱮᱱ ᱱᱚᱣᱟ ᱥᱤᱫᱷᱟᱹ ᱠᱩᱠᱞᱤ ᱞᱤᱧ ᱫᱚᱦᱚᱭᱟ, ᱫᱚ ᱟᱵᱚ ᱡᱚ ᱡᱟᱦᱮᱨ ᱰᱟᱹᱝᱨᱤ ᱠᱟᱱᱟ ᱵᱚ ᱪᱮ ᱡᱟᱦᱟᱸ ᱠᱟᱹᱨᱤ ᱵᱟᱹᱪᱷᱤ ᱵᱚ ᱵᱚᱸᱜᱟᱭ ᱠᱟᱱᱟ ᱡᱟᱦᱮᱨ ᱨᱮ, ᱟᱪᱪᱷᱟ, ᱱᱚᱣᱟ ᱩᱠᱩ ᱪᱩᱠᱩ ᱪᱮᱫᱟᱜ ᱵᱚ ᱵᱚᱸᱜᱟᱭᱟ? ᱪᱮᱫᱟᱜ ᱥᱟᱢᱱᱟ ᱛᱮ, ᱢᱟᱱᱮ, ᱟᱹᱜᱩ ᱠᱟᱛᱮ ᱵᱟᱵᱚ ᱵᱚᱸᱜᱟᱭᱟ? ᱪᱮᱫ ᱱᱩᱠᱩ ᱦᱤᱱᱫᱩ ᱫᱷᱚᱨᱢᱚ ᱨᱤᱱ ᱦᱚᱲ ᱵᱚ ᱵᱚᱛᱚᱨ ᱟᱠᱚ ᱠᱟᱱᱟ ᱪᱮ ᱥᱚᱨᱠᱟᱨᱟᱜ ᱡᱟᱦᱟᱸ ᱟᱭᱤᱱ ᱮ ᱵᱮᱱᱟᱣ ᱠᱮᱜᱼᱟ ᱫᱚ ᱰᱟᱹᱝᱨᱤ ᱫᱚ ᱵᱟᱯᱮ ᱜᱚᱡ ᱫᱟᱲᱮᱭᱟᱠᱚᱣᱟ, ᱱᱚᱣᱟ ᱵᱚ ᱵᱚᱨᱚᱣᱟᱜ ᱠᱟᱱᱟ? ᱪᱮᱫᱟᱜ ᱩᱠᱩ ᱪᱩᱠᱩ ᱪᱮᱫᱟᱜ ᱵᱚ ᱵᱚᱸᱜᱟᱭᱟ? ᱡᱩᱫᱤ ᱟᱵᱚ ᱵᱚ ᱵᱚᱸᱜᱟᱭᱟ, ᱡᱟᱦᱮᱨ ᱨᱮᱵᱚ ᱵᱚᱸᱜᱟᱭᱮ ᱠᱟᱱᱟ ᱰᱟᱹᱝᱨᱤ, ᱮᱱᱠᱷᱟᱱ ᱩᱠᱩ ᱪᱩᱠᱩ ᱪᱮᱫᱟᱜ? ᱫᱮᱠᱷᱚ ᱨᱚᱢᱮᱥ ᱵᱟᱹᱵᱩ, ᱥᱚᱝᱵᱤᱫᱷᱟᱱ ᱨᱮᱱᱟᱜ ᱚᱠᱟ ᱵᱚᱦᱤ ᱨᱮᱦᱚᱸ ᱚᱱᱠᱟ ᱫᱚ ᱱᱟᱦᱟᱜ ᱵᱟᱭ ᱚᱞ ᱟᱠᱟᱱᱟ ᱡᱮ ᱰᱟᱹᱝᱨᱤ ᱫᱚ ᱵᱟᱠᱚ ᱵᱚᱸᱜᱟ ᱠᱚᱣᱟ, ᱚᱠᱟ ᱨᱮᱦᱚᱸ ᱵᱟᱭ ᱚᱞ ᱟᱠᱟᱱᱟ᱾ ᱠᱤᱱᱛᱩ ᱥᱚᱝᱵᱤᱫᱷᱟᱱ ᱨᱮᱱᱟᱜ ᱱᱚᱣᱟ ᱠᱟᱛᱷᱟ ᱫᱚ ᱚᱞ ᱟᱠᱟᱱᱟ ᱡᱮ ᱟᱹᱵᱤᱱᱟᱜ ᱨᱩᱰᱷᱤ ᱯᱨᱚᱛᱷᱟ ᱵᱟᱧᱪᱟᱣ ᱠᱷᱟᱹᱛᱤᱨ ᱟᱹᱵᱤᱱᱟᱜ ᱡᱟᱦᱟᱸ ᱥᱮᱫᱟᱭ ᱨᱮᱱᱟᱜ ᱯᱚᱨᱚᱢᱯᱚᱨᱟ ᱡᱟᱦᱟᱸ ᱢᱮᱱᱟᱜᱼᱟ, ᱚᱱᱟ ᱫᱚ ᱟᱹᱵᱤᱱ ᱞᱮᱠᱟ ᱛᱮᱵᱤᱱ ᱵᱟᱧᱪᱟᱣ ᱫᱟᱲᱮᱭᱟᱜᱼᱟ᱾ ᱚᱱᱟ ᱫᱚ ᱱᱟᱦᱟᱜ ᱟᱹᱵᱤᱱ ᱥᱚᱝᱵᱤᱫᱷᱟᱱ ᱨᱮ ᱚᱞ ᱟᱠᱟᱱᱟ᱾ ᱮᱱᱠᱷᱟᱱ ᱟᱵᱚᱣᱟᱜ ᱯᱚᱨᱚᱢᱯᱚᱨᱟ ᱨᱮ ᱪᱮᱫ ᱚᱞ ᱟᱠᱟᱱᱟ, ᱟᱵᱚᱣᱟᱜ ᱯᱚᱨᱚᱢᱯᱚᱨᱟ ᱪᱮᱫ ᱢᱮᱱᱟᱜᱼᱟ, ᱚᱱᱟ ᱫᱚ ᱟᱵᱚ ᱜᱮᱵᱚᱱ ᱵᱟᱲᱟᱭᱟ᱾ ᱰᱟᱹᱝᱨᱤ ᱵᱚᱱ ᱵᱚᱸᱜᱟ ᱠᱚᱣᱟ, ᱠᱟᱰᱟ ᱵᱚᱱ ᱵᱚᱸᱜᱟ ᱠᱚᱣᱟ, ᱵᱷᱤᱰᱤ ᱵᱚᱱ ᱵᱚᱸᱜᱟ ᱠᱚᱣᱟ, ᱪᱮ ᱥᱤᱢ ᱠᱚᱵᱚᱱ ᱵᱚᱸᱜᱟ ᱠᱚᱣᱟ, ᱪᱮ ᱢᱮᱨᱚᱢ ᱵᱚᱱ ᱵᱚᱸᱜᱟ ᱠᱚᱣᱟ, ᱚᱱᱟ ᱫᱚ ᱟᱵᱚᱣᱟᱜ ᱠᱟᱱᱟ᱾ ᱢᱮᱱᱠᱷᱟᱱ ᱱᱟᱦᱟᱜ ᱡᱟᱦᱟᱸ ᱱᱚᱜᱼᱚᱭ ᱱᱟ ᱱᱤᱛᱚᱜ ᱱᱟᱦᱟᱜ ᱵᱚᱱ ᱧᱮᱞᱮᱜᱼᱟ, ᱱᱚᱣᱟ ᱫᱤᱥᱚᱢ ᱱᱟᱦᱟᱜ ᱡᱚᱛᱚᱱ ᱦᱤᱱᱫᱩ ᱠᱚᱨᱚᱱ ᱞᱟᱹᱜᱤᱫ ᱠᱚ ᱪᱮᱥᱴᱟ ᱟᱠᱟᱜᱼᱟ᱾ ᱟᱨ ᱦᱤᱱᱫᱩ ᱠᱚᱣᱟᱜ ᱯᱟᱹᱛᱭᱟᱹᱣ ᱱᱟᱦᱟᱜ ᱡᱟᱦᱟᱸᱭ ᱜᱟᱹᱭ ᱟᱭᱳ ᱢᱮᱱᱛᱮ ᱠᱚ ᱢᱮᱛᱟᱭ ᱠᱟᱱᱟ, ᱜᱳ ᱢᱟᱛᱟ, ᱚᱱᱟ ᱜᱳ ᱢᱟᱛᱟ ᱨᱮᱱᱟᱜ ᱵᱚᱛᱚᱨ ᱤᱫᱤ ᱠᱟᱛᱮ ᱛᱮ ᱟᱨ ᱚᱱᱟ ᱥᱟᱶᱛᱮ ᱟᱵᱚᱣᱟᱜ ᱥᱮᱪᱮᱫ ᱚᱵᱷᱟᱵᱽ ᱟᱨ ᱟᱵᱚᱣᱟᱜ ᱪᱟᱨᱪᱟ ᱨᱮᱱᱟᱜ ᱚᱵᱷᱟᱵᱽ ᱤᱫᱤ ᱠᱟᱛᱮ ᱛᱮᱦᱮᱧ ᱫᱚ ᱱᱟᱦᱟᱜ ᱟᱵᱚ ᱫᱚ ᱫᱤᱥᱚᱢ ᱦᱚᱲ ᱵᱚᱱ ᱵᱚᱛᱚᱨᱚᱜ ᱠᱟᱱ ᱞᱮᱠᱟ ᱦᱚᱸ ᱟᱹᱭᱠᱟᱹᱜ ᱠᱟᱱᱟ᱾ ᱚᱱᱟ ᱥᱟᱶᱛᱮ ᱡᱟᱦᱟᱸ ᱜᱮ ᱱᱟᱦᱟᱜ ᱟᱵᱚ ᱵᱚᱱ ᱵᱚᱸᱜᱟ ᱵᱩᱨᱩᱜ ᱠᱟᱱ, ᱵᱚᱸᱜᱟ ᱵᱩᱨᱩ ᱨᱮᱱᱟᱜ ᱜᱟᱹᱦᱤᱨ ᱠᱟᱛᱷᱟ ᱵᱟᱝ ᱵᱚᱱ ᱵᱟᱲᱟᱭ ᱟᱠᱟᱫ ᱠᱷᱟᱹᱛᱤᱨ ᱛᱮ ᱱᱟᱦᱟᱜ ᱱᱚᱣᱟ ᱡᱟᱦᱟᱸ ᱟᱵᱚ ᱵᱚᱸᱜᱟ ᱵᱩᱨᱩ ᱠᱟᱛᱷᱟ, ᱚᱱᱟ ᱫᱚ ᱱᱟᱦᱟᱜ ᱵᱚᱱ ᱩᱠᱩᱛᱮ ᱟᱨ ᱵᱚᱛᱚᱨ ᱛᱮ ᱟᱨ ᱟᱵᱚ ᱪᱮᱛᱟᱱ ᱨᱮ ᱥᱮᱞᱯᱷ ᱠᱚᱱᱯᱷᱤᱰᱮᱱᱴ ᱨᱮᱱᱟᱜ ᱚᱵᱷᱟᱵᱽ ᱠᱷᱟᱹᱛᱤᱨ ᱛᱮ ᱧᱤᱫᱟᱹ ᱵᱚᱱ ᱵᱚᱸᱜᱟᱜ ᱠᱟᱱᱟ᱾ ᱟᱨ ᱵᱟᱝᱠᱷᱟᱱ ᱵᱚᱸᱜᱟ ᱵᱩᱨᱩ ᱨᱮᱱᱟᱜ ᱵᱤᱫᱷᱤ ᱵᱤᱫᱷᱟᱱ ᱫᱚ ᱟᱵᱚ ᱛᱮᱦᱮᱧ ᱫᱚ ᱦᱩᱱᱟᱹᱝ ᱨᱟᱠᱟᱵ ᱪᱟᱸᱫᱚ ᱚᱠᱛᱚ ᱨᱮᱜᱮ ᱦᱩᱱᱟᱹᱝ ᱱᱚᱣᱟ ᱫᱚ ᱵᱚᱸᱜᱟ ᱵᱩᱨᱩ ᱠᱟᱛᱷᱟ᱾ ᱟᱫᱚ ᱮᱠᱟᱞ ᱜᱮ ᱟᱹᱠᱤᱱᱟᱜ ᱠᱟᱱᱮᱠᱥᱚᱱ ᱠᱟᱴᱟᱣ ᱟᱠᱟᱱᱟ᱾ ᱟᱪᱪᱷᱟ, ᱱᱤᱲᱚᱢᱚᱬᱤ ᱜᱚᱢᱠᱮ, ᱟᱹᱵᱤᱱ ᱴᱷᱮᱱ ᱱᱚᱣᱟ ᱜᱮ ᱠᱩᱠᱞᱤ ᱞᱤᱧ ᱫᱚᱦᱚᱭᱟ, ᱟᱵᱚ ᱩᱠᱩ ᱪᱩᱠᱩ ᱪᱮᱫᱟᱜ ᱵᱚ ᱵᱚᱸᱜᱟᱭᱮᱫᱼᱟ? ᱧᱤᱫᱟᱹ ᱵᱚ ᱵᱚᱸᱜᱟᱭᱮᱫᱼᱟ᱾ ᱵᱟᱝᱟ, ᱟᱵᱚ ᱩᱠᱩ ᱪᱩᱠᱩ ᱵᱚᱸᱜᱟ ᱨᱮᱱᱟᱝ ᱠᱟᱛᱷᱟ ᱫᱚ ᱱᱚᱣᱟ ᱠᱟᱱᱟ, ᱱᱚᱣᱟ ᱵᱚᱸᱜᱟ ᱵᱩᱨᱩ ᱨᱮᱭᱟᱜ ᱟᱵᱚ ᱡᱚᱛᱷᱟᱛ ᱠᱟᱛᱷᱟ ᱵᱟᱵᱚ ᱵᱟᱲᱟᱭᱟ, ᱜᱟᱹᱦᱤᱨ ᱠᱟᱛᱷᱟ ᱵᱟᱵᱚ ᱵᱟᱲᱟᱭᱟ᱾ ᱱᱚᱣᱟ ᱫᱚ ᱟᱵᱚ ᱡᱟᱹᱛᱤ ᱫᱷᱚᱨᱚᱢ ᱨᱮᱭᱟᱜ ᱟᱹᱜᱤᱞ ᱦᱟᱯᱲᱟᱢ ᱠᱚᱣᱟᱜ ᱨᱟᱭ ᱠᱟᱱᱟ ᱢᱮᱱᱛᱮ ᱟᱵᱚ ᱪᱮᱛᱟᱱ ᱨᱮ ᱪᱟᱨᱪᱟ ᱵᱟᱝ ᱤᱫᱤ ᱠᱟᱛᱮ ᱚᱠᱚᱭᱟᱜ ᱥᱮᱪᱮᱫ ᱥᱤᱠᱷᱱᱟᱹᱛ ᱵᱟᱹᱪᱩᱜᱼᱟ, ᱟᱨ ᱟᱵᱚ ᱵᱚᱸᱜᱟ ᱨᱮᱱᱟᱝ ᱥᱚᱛ ᱟᱨ ᱥᱟᱹᱨᱤ ᱨᱮᱱᱟᱝ ᱨᱤᱡᱤᱴ ᱛᱟᱵᱚᱱ ᱟᱵᱚ ᱡᱟᱹᱛᱤ ᱨᱮ ᱵᱟᱹᱪᱩᱜᱼᱟ᱾ ᱛᱮᱦᱮᱧ ᱫᱚ ᱱᱚᱣᱟ ᱫᱚ ᱴᱟᱭᱤᱢ ᱯᱟᱥ ᱵᱚᱸᱜᱟ ᱦᱩᱭᱩᱜ ᱠᱟᱱᱟ, ᱡᱚᱢ ᱡᱩᱲᱤ ᱵᱚᱸᱜᱟ ᱦᱩᱭᱩᱜ ᱠᱟᱱᱟ, ᱟᱹᱛᱷᱟᱹᱲᱤ ᱵᱚᱸᱜᱟ ᱦᱩᱭᱩᱜ ᱠᱟᱱᱟ᱾ ᱡᱟᱦᱟᱸ ᱜᱮ ᱢᱟᱹᱡᱷᱤ ᱠᱚ ᱱᱟᱭᱠᱮ ᱠᱚᱠᱚ ᱢᱮᱱᱟ, "ᱦᱚᱸ, ᱵᱚᱸᱜᱟ ᱜᱤᱰᱤ ᱠᱟᱜᱼᱟ ᱵᱚ, ᱵᱟᱠᱷᱟᱱ ᱵᱚᱸᱜᱟ ᱧᱚᱜ ᱠᱟᱜᱼᱟ ᱵᱚ", ᱱᱚᱝᱠᱟ ᱩᱭᱦᱟᱹᱨ ᱠᱟᱛᱮ ᱱᱚᱣᱟ ᱫᱚ ᱛᱟᱦᱮᱱ ᱠᱟᱱ ᱠᱷᱟᱹᱛᱤᱨ ᱛᱮ ᱟᱵᱚ ᱡᱩᱫᱤ ᱡᱩᱢᱤᱫ ᱠᱟᱛᱮ ᱡᱚᱛᱚ ᱦᱚᱲ ᱡᱩᱫᱤ ᱛᱤᱸᱜᱩ ᱠᱟᱛᱮ ᱵᱚ ᱢᱮᱱᱟ, "ᱱᱚᱣᱟ ᱫᱚ ᱟᱞᱮ ᱡᱟᱹᱛᱤ ᱨᱮᱭᱟᱜ, ᱟᱞᱮ ᱫᱷᱚᱨᱢᱚ ᱨᱮᱭᱟᱜ ᱠᱟᱱᱟ, ᱟᱞᱮ ᱞᱮ ᱵᱚᱸᱜᱟᱭᱟ ᱢᱟᱱᱮ ᱫᱚᱞᱮ ᱵᱚᱸᱜᱟᱭᱟ", ᱱᱚᱰᱮ ᱫᱚ ᱱᱚᱣᱟ ᱵᱷᱟᱨᱚᱛ ᱥᱚᱝᱵᱤᱫᱷᱟᱱ ᱨᱮᱱᱟᱜ ᱚᱠᱟ ᱨᱮᱦᱚᱸ ᱵᱟᱝ ᱚᱞ ᱟᱠᱟᱱᱟ, ᱵᱷᱚᱵᱮᱱ ᱛᱤᱠᱤᱱ ᱠᱤᱱ ᱞᱟᱹᱭ ᱠᱮᱫ ᱞᱮᱠᱟ, ᱡᱮ ᱛᱮᱦᱮᱧ ᱟᱯᱮ ᱵᱟᱯᱮ ᱢᱟᱱᱟ ᱫᱟᱲᱮᱭᱟᱜᱼᱟ᱾ ᱟᱞᱮᱭᱟᱜ ᱵᱚᱸᱜᱟ ᱨᱮᱱᱟᱜ ᱵᱮᱵᱚᱥᱛᱷᱟ ᱠᱟᱱᱟ, ᱢᱟᱱᱮ ᱞᱮ ᱵᱚᱸᱜᱟᱭ ᱜᱮᱭᱟ, ᱱᱚᱣᱟ ᱫᱚ ᱚᱠᱚᱭ ᱦᱚᱸ ᱵᱟᱭ ᱢᱟᱱᱟ ᱫᱟᱲᱮᱭᱟᱜᱼᱟ᱾ ᱢᱮᱱᱠᱷᱟᱱ ᱱᱚᱣᱟ ᱨᱮᱱᱟᱜ ᱠᱟᱛᱷᱟ ᱟᱵᱚᱨᱮᱱ ᱡᱟᱦᱟᱸ ᱛᱤᱱᱟᱹᱜ ᱱᱟᱭᱠᱮ ᱠᱚ, ᱢᱟᱹᱡᱷᱤ ᱠᱚ, ᱯᱟᱨᱜᱟᱱᱟ ᱠᱚ ᱟᱨ ᱡᱟᱦᱟᱸ ᱛᱤᱱᱟᱹᱜ ᱜᱟᱶᱛᱟ ᱵᱟᱹᱵᱩ ᱠᱚ ᱢᱮᱱᱟᱜ ᱠᱚᱣᱟ, ᱱᱚᱣᱟ ᱫᱚ ᱚᱠᱚᱭ ᱦᱚᱸ ᱛᱤᱸᱜᱩ ᱠᱮᱴᱮᱡ ᱠᱟᱛᱮ, ᱪᱮᱞᱮᱧᱡᱽ ᱠᱟᱛᱮ ᱵᱟᱠᱚ ᱢᱮᱱ ᱫᱟᱲᱮᱭᱟᱜ ᱠᱟᱱᱟ ᱡᱮ ᱵᱟᱝᱟ ᱟᱞᱮ ᱞᱮ ᱵᱚᱸᱜᱟᱜᱼᱟ ᱢᱮᱱᱛᱮ, ᱟᱞᱮᱭᱟᱜ ᱵᱚᱸᱜᱟ ᱠᱟᱱᱟ᱾ ᱱᱚᱣᱟ ᱫᱚ ᱟᱯᱮ ᱫᱚ ᱟᱯᱮ ᱢᱟᱱᱟ ᱨᱮᱭᱟᱜ ᱫᱚ ᱪᱮᱫ ᱚᱫᱷᱤᱠᱟᱨ ᱪᱮ ᱦᱚᱠ ᱫᱚ ᱵᱟᱹᱱᱩᱜ ᱛᱟᱯᱮᱭᱟ᱾ ᱚᱱᱟᱛᱮ ᱟᱵᱚ ᱫᱚ ᱱᱚᱜᱼᱚᱭ ᱡᱚᱢ ᱡᱩᱢᱤ ᱞᱮᱠᱟ ᱠᱷᱟᱹᱞᱤ ᱡᱚᱢᱟᱜ ᱜᱮᱵᱚ ᱧᱮᱞᱮᱜᱼᱟ, ᱡᱟᱦᱟᱸ ᱞᱮᱠᱟᱱᱟᱜ ᱜᱮᱵᱚ ᱵᱚᱸᱜᱟᱭᱮᱜᱼᱟ, ᱡᱚᱛᱷᱟᱛ ᱵᱟᱵᱚ ᱵᱚᱸᱜᱟᱭᱮᱜᱼᱟ, ᱪᱮᱦᱨᱟ ᱵᱟᱵᱚ ᱵᱚᱸᱜᱟᱭᱮᱜᱼᱟ, ᱡᱟᱦᱟᱸᱭ ᱡᱟᱦᱟᱸ ᱛᱤᱱᱟᱹᱜ ᱤᱪᱪᱷᱟᱭᱮᱜᱼᱟᱭ ᱵᱚᱸᱜᱟᱭ ᱠᱷᱟᱱ, ᱟᱢ ᱫᱚ ᱡᱚᱛᱚ ᱦᱚᱲ ᱠᱚ ᱞᱟᱜᱟ ᱢᱮᱜᱮᱭᱟ᱾ ᱟᱨ ᱟᱢ ᱫᱚ ᱛᱮᱦᱮᱧ ᱡᱟᱦᱟᱸ ᱜᱮ ᱟᱵᱚᱨᱮᱱ ᱦᱚᱲ ᱱᱚᱝᱠᱟᱜ ᱠᱟᱱᱟ ᱠᱚ, ᱡᱟᱦᱟᱸ ᱨᱮᱜᱮ ᱮᱠᱫᱚᱢ ᱢᱟᱱᱮ ᱡᱟᱦᱟᱸᱭ ᱜᱚᱡ ᱰᱟᱹᱝᱨᱤ ᱦᱚᱸᱢ ᱵᱚᱸᱜᱟᱭ, ᱜᱚᱡ ᱰᱟᱹᱝᱨᱤ ᱦᱚᱸᱢ ᱡᱚᱢᱮ ᱠᱟᱱᱟ, ᱜᱚᱡ ᱟᱠᱟᱱᱟᱭ ᱡᱟᱦᱟᱸ ᱜᱮ ᱮᱴᱟᱜ ᱡᱟᱹᱛᱤ ᱠᱚᱨᱮ ᱡᱟᱦᱟᱸᱭ ᱜᱮᱢ ᱜᱚᱜ ᱚᱰᱚᱠᱮ ᱠᱟᱱᱟ, ᱡᱟᱦᱟᱸ ᱦᱚᱨ ᱵᱤᱨ ᱨᱮᱜᱮᱢ ᱵᱚᱸᱜᱟᱭᱮᱜᱼᱟ, ᱟᱨ ᱡᱟᱦᱟᱸ ᱨᱮᱜᱮ ᱧᱮᱞ ᱦᱚᱪᱚᱜ ᱞᱮᱠᱟᱢ, ᱡᱟᱦᱟᱸ ᱨᱮᱜᱮᱢ ᱵᱚᱸᱜᱟᱭᱮᱫ ᱟᱨ ᱡᱟᱦᱟᱸ ᱨᱮᱜᱮᱢ ᱡᱚᱢ ᱧᱩᱭᱮᱫ ᱠᱷᱟᱱ ᱫᱚ ᱟᱢ ᱫᱚ ᱡᱚᱛᱚ ᱦᱚᱲ ᱠᱚ ᱪᱷᱤ ᱛᱩᱢ ᱦᱤᱨᱠᱟᱹ ᱦᱟᱢ ᱜᱮᱭᱟ᱾ ᱚᱱᱟ ᱠᱷᱟᱹᱛᱤᱨ ᱛᱮ ᱟᱵᱚᱣᱟᱜ ᱠᱮᱴᱮᱡ ᱩᱭᱦᱟᱹᱨ ᱟᱨ ᱥᱟᱹᱨᱤ ᱯᱟᱹᱛᱭᱟᱹᱣ ᱵᱟᱹᱱᱩᱜ ᱠᱷᱟᱹᱛᱤᱨ ᱛᱮ ᱱᱚᱣᱟ ᱵᱚᱸᱜᱟ ᱫᱚ ᱟᱲᱟᱜ ᱜᱤᱰᱤ ᱜᱮᱭᱟ᱾ ᱟᱲᱟᱜ ᱜᱤᱰᱤ ᱠᱷᱟᱹᱛᱤᱨ ᱛᱮ ᱟᱵᱚ ᱫᱚ ᱫᱤᱠᱩ ᱯᱩᱥᱤ ᱫᱚ ᱱᱤᱛᱚᱜ ᱫᱚ ᱡᱟᱦᱟᱸ ᱞᱮᱠᱟ ᱩᱲᱤᱥᱥᱟ ᱨᱮᱠᱚ ᱢᱮᱛᱟᱢ ᱠᱟᱱᱟ ᱜᱳᱨᱩᱠᱷᱤᱭᱟ, ᱱᱚᱝᱠᱟ ᱜᱮ ᱱᱚᱣᱟ ᱫᱚ ᱟᱢ ᱫᱚ ᱡᱟᱦᱟᱸ ᱨᱮᱜᱮᱢ ᱧᱮᱞ ᱦᱚᱪᱚᱜ ᱠᱟᱱ᱾ ᱟᱪᱪᱷᱟ, ᱮᱴᱟᱜ ᱢᱩᱥᱚᱞᱢᱟᱱ ᱠᱚᱠᱚ ᱵᱚᱸᱜᱟᱭᱟ, ᱵᱟᱠᱚ ᱢᱮᱛᱟ ᱠᱚ ᱠᱟᱱᱟ? ᱩᱱᱠᱩ ᱪᱮᱫᱟᱜ ᱵᱟᱠᱚ ᱢᱮᱛᱟ ᱠᱚ ᱠᱟᱱᱟ? ᱟᱠᱚᱣᱟᱜ ᱵᱚᱸᱜᱟ ᱨᱮᱱᱟᱜ ᱡᱟᱦᱟᱸ ᱨᱟᱭ ᱛᱟᱠᱚ ᱢᱮᱱᱟᱜᱼᱟ, ᱨᱟᱭ ᱞᱮᱠᱟ ᱠᱚ ᱵᱚᱸᱜᱟᱭᱮᱫᱼᱟ᱾ ᱟᱵᱚ ᱠᱷᱚᱱ ᱢᱟ ᱩᱱᱠᱩ ᱵᱤᱥᱛᱤ ᱠᱚ ᱵᱚᱸᱜᱟᱭᱮᱫ ᱠᱚᱣᱟ, ᱵᱤᱥᱛᱤ ᱠᱚ ᱜᱚᱡᱮᱫ ᱠᱚᱣᱟ, ᱵᱤᱥᱛᱤ ᱠᱚ ᱡᱚᱢᱮᱫ ᱠᱚᱣᱟ᱾ ᱛᱮᱦᱮᱧ ᱟᱵᱚ ᱱᱚᱣᱟ ᱫᱤᱥᱚᱢ ᱨᱮ ᱩᱱᱠᱩ ᱜᱮ ᱜᱚᱴᱟ ᱫᱤᱥᱚᱢ ᱫᱷᱟᱹᱨᱛᱤ ᱡᱟᱠ ᱱᱩᱠᱩ ᱠᱚ ᱵᱮᱯᱟᱨ ᱠᱟᱱᱟ᱾ ᱟᱨ ᱛᱮᱦᱮᱧ ᱩᱱᱠᱩ ᱜᱮ ᱡᱚᱛᱚ ᱞᱮᱠᱟᱱᱟᱜ ᱠᱚ ᱮᱴᱟᱜ ᱫᱤᱥᱚᱢ ᱫᱷᱟᱹᱨᱤᱡ ᱠᱚ ᱟᱠᱚᱣᱟᱜ ᱡᱤᱞ ᱜᱚᱢᱟᱝᱥᱚ ᱨᱚᱯᱛᱟᱱᱤ ᱦᱩᱭᱩᱜ ᱠᱟᱱᱟ᱾ ᱮᱱᱛᱮ ᱨᱮᱦᱚᱸ ᱩᱱᱠᱩ ᱡᱟᱹᱛᱤ ᱨᱮ ᱪᱮᱛᱟᱱ ᱨᱮ ᱪᱮᱫᱟᱜ ᱵᱟᱭ ᱦᱩᱭᱩᱜ ᱠᱟᱱᱟ ᱡᱮ ᱵᱟᱝᱟ ᱱᱩᱠᱩ ᱠᱚ ᱡᱚᱢᱮᱫ ᱠᱚᱣᱟ ᱢᱮᱱᱛᱮ, ᱟᱨ ᱪᱮᱫᱟᱜ ᱩᱱᱠᱩ ᱵᱟᱠᱚ ᱦᱤᱨᱠᱟᱹ ᱟᱠᱟᱱᱟ ᱪᱮ ᱵᱟᱠᱚ ᱪᱷᱤᱛᱟᱹᱣ ᱟᱠᱟᱱᱟ? ᱢᱮᱱᱠᱷᱟᱱ ᱟᱵᱚ ᱡᱟᱹᱛᱤ ᱪᱮᱫᱟᱜ ᱠᱚ ᱚᱱᱠᱟ ᱠᱚ ᱢᱮᱛᱟ ᱵᱚᱱ ᱠᱟᱱᱟ? ᱟᱵᱚᱨᱮᱱ ᱢᱮᱱ ᱨᱮᱱᱟᱜ ᱠᱟᱨᱚᱱ ᱫᱚ ᱟᱵᱚ ᱫᱚ ᱚᱱᱟ ᱫᱚ ᱥᱟᱢᱴᱟᱣ ᱥᱟᱺᱦᱤᱡ ᱵᱟᱵᱚ ᱦᱤᱡᱩᱜ ᱠᱟᱱᱟ᱾ ᱟᱯᱟᱱ ᱟᱹᱯᱤᱱ ᱡᱮ ᱡᱟᱦᱟᱨ ᱟᱨ ᱡᱟᱦᱟᱸ ᱞᱮᱠᱟ ᱜᱮ ᱟᱨ ᱡᱟᱦᱟᱱᱟᱜ ᱜᱮ ᱵᱟᱹᱲᱤᱡᱟᱜ ᱦᱚᱨ ᱞᱮᱠᱟᱱᱟᱜ ᱵᱚ ᱥᱟᱵ ᱟᱠᱟᱫᱼᱟ, ᱴᱟᱭᱤᱢ ᱯᱟᱥ ᱵᱚ ᱠᱟᱹᱢᱤ ᱠᱟᱱ ᱠᱷᱟᱹᱛᱤᱨ ᱛᱮ ᱦᱚᱲ ᱠᱚ ᱦᱤᱨᱠᱟᱹ ᱟᱵᱚᱱ ᱠᱟᱱᱟ, ᱪᱷᱤᱛᱟᱹᱣ ᱟᱵᱚᱱ ᱠᱟᱱᱟ᱾ ᱟᱪᱪᱷᱟ, ᱟᱨ ᱢᱤᱫ ᱠᱟᱛᱷᱟ ᱜᱚᱵᱤᱱ ᱴᱷᱮᱱ ᱠᱩᱠᱞᱤ ᱞᱤᱧ ᱫᱚᱦᱚᱭᱟ᱾ ᱟᱪᱪᱷᱟ, ᱡᱟᱦᱟᱸᱭ ᱵᱚ ᱵᱚᱸᱜᱟᱭ ᱠᱟᱱᱟ ᱠᱟᱹᱨᱤᱵᱟᱹᱪᱷᱤ, ᱟᱪᱪᱷᱟ, ᱱᱚᱣᱟ ᱡᱟᱦᱟᱸ, ᱢᱟᱱᱮ, ᱱᱚᱣᱟ ᱡᱤᱞ ᱡᱚᱢ ᱡᱟᱦᱟᱸ ᱦᱩᱭᱩᱜ ᱠᱟᱱᱟ, ᱱᱚᱣᱟ ᱫᱚ ᱛᱤᱱᱟᱹᱝ ᱵᱮᱥ ᱦᱩᱭᱩᱜ ᱠᱟᱱᱟ ᱪᱮ ᱵᱟᱹᱲᱤᱡ ᱦᱩᱭᱩᱜ ᱠᱟᱱᱟ? ᱡᱟᱦᱟᱸ ᱟᱵᱚ ᱵᱚ ᱵᱚᱸᱜᱟᱭᱮᱜᱼᱟ, ᱵᱚᱸᱜᱟ ᱫᱟᱲᱮ, ᱵᱚᱸᱜᱟ ᱛᱟᱭᱚᱢ ᱵᱚᱸᱜᱟ ᱥᱟᱨᱮᱡ ᱟᱵᱚ ᱵᱚ ᱡᱚᱢᱮᱫ ᱜᱮᱭᱟ, ᱢᱮᱱᱠᱷᱟᱱ ᱱᱚᱣᱟ ᱡᱟᱦᱟᱸ ᱠᱟᱹᱨᱤᱵᱟᱹᱪᱷᱤ ᱵᱚ ᱵᱚᱸᱜᱟᱭ ᱠᱟᱱᱟ, ᱱᱚᱣᱟ ᱫᱚᱵᱚ ᱡᱚᱢᱟ ᱪᱮ ᱵᱟᱝᱜᱮ? ᱧᱮᱞ ᱵᱤᱱ, ᱟᱵᱚ ᱡᱟᱦᱟᱸ ᱜᱮ ᱱᱟᱦᱟᱜ ᱵᱚ ᱢᱮᱱᱮᱫᱼᱟ ᱵᱚᱸᱜᱟ, ᱟᱵᱚᱣᱟᱜ ᱡᱟᱦᱟᱸ ᱞᱮᱠᱟ ᱵᱷᱚᱵᱮᱱ ᱛᱤᱠᱤᱱ ᱠᱤᱱ ᱞᱟᱹᱭ ᱠᱮᱜᱼᱟ ᱡᱮ ᱱᱚᱣᱟ ᱫᱤᱥᱚᱢ ᱨᱮᱫᱚ ᱟᱵᱚ ᱥᱟᱨᱱᱟ ᱫᱷᱚᱨᱚᱢ ᱫᱚ ᱟᱹᱰᱤ ᱞᱮᱠᱟᱱ ᱵᱚᱸᱜᱟ ᱨᱮᱭᱟᱜ ᱵᱤᱫᱷᱤ ᱢᱮᱱᱟᱜᱼᱟ᱾ ᱠᱟᱰᱟ ᱦᱚᱸᱵᱚ ᱵᱚᱸᱜᱟ ᱠᱚᱜᱮᱭᱟ, ᱟᱨ ᱠᱟᱰᱟ ᱡᱟᱭᱜᱟ ᱨᱮ ᱢᱟᱱᱮ ᱥᱤᱢ ᱦᱚᱸ ᱢᱮᱨᱚᱢ ᱦᱚᱸ ᱡᱚᱛᱚ ᱞᱮᱠᱟᱱᱟᱜ ᱵᱚᱸᱜᱟ ᱦᱩᱭᱩᱜ ᱠᱟᱱᱟ᱾ ᱚᱱᱟ ᱥᱟᱶᱛᱮ ᱥᱤᱢ, ᱥᱩᱠᱨᱤ, ᱵᱷᱤᱰᱤ, ᱢᱮᱨᱚᱢ, ᱰᱟᱹᱝᱨᱤ ᱡᱚᱛᱚᱣᱟᱜ ᱵᱚᱸᱜᱟ ᱛᱟᱵᱚᱱ ᱢᱮᱱᱟᱜᱼᱟ᱾ ᱢᱮᱱᱠᱷᱟᱱ ᱵᱚᱸᱜᱟ ᱨᱮᱱᱟᱝ ᱨᱟᱭ ᱞᱮᱠᱟᱛᱮ ᱡᱟᱦᱟᱸ ᱫᱟᱲᱮ ᱞᱟᱜᱟᱣᱜᱼᱟ, ᱫᱟᱲᱮ ᱦᱤᱥᱟᱹᱵ ᱛᱮ ᱩᱱᱠᱩ ᱫᱚᱠᱚ ᱡᱚᱢ ᱧᱩᱜᱼᱟ, ᱟᱨ ᱫᱟᱲᱮ ᱦᱤᱥᱟᱹᱵ ᱛᱮᱜᱮ ᱟᱫᱷᱟᱱ ᱠᱚᱫᱚ ᱵᱟᱠᱚ ᱡᱚᱢ ᱧᱩᱜᱼᱟ᱾ ᱡᱟᱦᱟᱸ ᱞᱮᱠᱟ ᱵᱚᱸᱜᱟ ᱛᱟᱵᱚᱱ ᱢᱮᱱᱟᱜᱼᱟ, ᱵᱚᱸᱜᱟ ᱨᱮᱭᱟᱜ ᱫᱟᱲᱮ ᱦᱤᱥᱟᱹᱵ ᱛᱮᱜᱮ ᱟᱫᱷᱟᱱ ᱫᱚ ᱠᱩᱲᱤ ᱠᱚ ᱡᱚᱢᱟ, ᱟᱫᱷᱟᱱ ᱫᱚ ᱠᱚᱲᱟ ᱠᱚ ᱡᱚᱢᱟ, ᱟᱫᱷᱟᱱ ᱫᱚ ᱚᱠᱟ ᱞᱮᱠᱟᱱ ᱦᱚᱲ ᱠᱚᱪᱚ ᱵᱟᱠᱚ ᱡᱚᱢᱟ, ᱱᱚᱝᱠᱟᱱᱟᱜ ᱟᱹᱰᱤᱜᱟᱱ ᱨᱟᱭ ᱵᱤᱫᱷᱤ ᱵᱤᱫᱷᱟᱱ ᱢᱮᱱᱟᱜᱼᱟ᱾ ᱢᱮᱱᱠᱷᱟᱱ ᱟᱹᱵᱤᱱᱟᱜ ᱠᱩᱠᱞᱤ ᱞᱮᱠᱟᱛᱮ ᱡᱚᱠᱷᱚᱱ ᱱᱟᱦᱟᱜ ᱢᱟᱜ ᱢᱚᱬᱮ ᱨᱮᱱᱟᱜ ᱠᱟᱛᱷᱟ ᱵᱚ ᱨᱟᱠᱟᱵ ᱠᱮᱜᱼᱟ, ᱛᱮᱦᱮᱧ ᱡᱚᱠᱷᱚᱱ ᱰᱟᱹᱝᱨᱤ ᱠᱟᱹᱨᱤ ᱵᱟᱹᱪᱷᱤ ᱵᱚ ᱵᱚᱸᱜᱟᱭᱮ ᱠᱟᱱᱟ, ᱱᱚᱣᱟ ᱫᱚ ᱢᱤᱫ ᱚᱠᱛᱚ ᱨᱮ ᱱᱩᱭ ᱡᱟᱦᱟᱸ ᱵᱚᱸᱜᱟ ᱵᱚ ᱵᱚᱸᱜᱟᱭᱮ ᱠᱟᱱ ᱛᱟᱦᱮᱸᱫ, ᱱᱚᱣᱟ ᱠᱚᱫᱚ ᱢᱟᱹᱱᱢᱤ ᱞᱮᱠᱟ ᱦᱚᱸᱠᱚ ᱵᱚᱸᱜᱟᱭᱮᱫ ᱠᱷᱟᱱ, ᱱᱚᱣᱟ ᱫᱚ ᱪᱮᱠᱟᱛᱮ ᱮᱱᱟᱝ ᱨᱮᱜᱮ ᱵᱚ ᱞᱟᱹᱭ ᱠᱮᱜᱼᱟ ᱡᱮ ᱱᱚᱣᱟ ᱵᱚᱸᱜᱟ ᱫᱚ ᱦᱩᱭᱩᱜ ᱠᱟᱱᱟ ᱵᱟᱹᱭᱨᱤ ᱫᱟᱨᱟᱢ ᱟᱨ ᱢᱟᱨᱟᱝ ᱢᱟᱨᱟᱝ ᱟᱡᱟᱨ ᱵᱮᱢᱟᱨ ᱠᱷᱚᱱ ᱵᱟᱧᱪᱟᱣ ᱨᱮᱭᱟᱜ ᱦᱚᱨᱟ ᱠᱟᱱᱟ᱾ ᱚᱱᱟ ᱠᱷᱟᱹᱛᱤᱨ ᱛᱮ ᱱᱚᱣᱟ ᱫᱚ ᱚᱱᱠᱟᱱ ᱡᱚᱡᱚᱢ ᱵᱚᱸᱜᱟ ᱛᱮᱵᱚ ᱵᱚᱸᱜᱟ ᱟᱠᱚ ᱠᱟᱱᱟ, ᱡᱟᱦᱟᱸ ᱪᱮ ᱩᱱᱠᱩ ᱫᱚ ᱢᱟᱹᱱᱢᱤ ᱦᱚᱸᱠᱚ ᱡᱚᱢᱮᱫ ᱠᱚ ᱛᱟᱦᱮᱸᱫ᱾ ᱢᱮᱱᱠᱷᱟᱱ ᱢᱟᱹᱱᱢᱤ ᱵᱚᱸᱜᱟ ᱨᱮᱱᱟᱜ ᱥᱚᱢᱵᱷᱚᱵ ᱵᱟᱭ ᱦᱩᱭ ᱞᱮᱱ ᱠᱷᱟᱹᱛᱤᱨ ᱛᱮ ᱢᱟᱹᱱᱢᱤ ᱛᱩᱞᱩᱡ ᱟᱱ ᱞᱮᱠᱟᱱ ᱜᱮ ᱟᱵᱚ ᱱᱟᱦᱟᱜ ᱡᱟᱦᱟᱸ ᱱᱤᱛᱚᱜ ᱢᱮᱱᱟᱜ ᱟᱠᱟᱫ ᱵᱚᱱᱟ, ᱜᱟᱹᱭ ᱠᱚ, ᱰᱟᱹᱝᱨᱤ ᱠᱚ, ᱱᱩᱠᱩ ᱫᱚ ᱢᱟᱹᱱᱢᱤ ᱛᱩᱞᱩᱡ ᱟᱱ ᱞᱮᱠᱟᱱ ᱡᱤᱵᱚ ᱠᱟᱱᱟ ᱠᱚ᱾ ᱱᱩᱠᱩ ᱜᱮ ᱟᱵᱚ ᱫᱚ ᱩᱱᱠᱤᱱ ᱵᱚᱸᱜᱟ ᱱᱟᱦᱟᱜ ᱵᱚ ᱥᱚᱱᱛᱩᱥᱴ ᱦᱚᱪᱚᱭᱮ ᱠᱟᱱᱟ, ᱡᱮ ᱱᱩᱭ ᱵᱚᱸᱜᱟ ᱠᱟᱛᱮ ᱟᱨ ᱩᱱᱤ ᱵᱚ ᱢᱟᱱᱟᱣ ᱦᱚᱪᱚᱭᱮ ᱠᱟᱱᱟ᱾ ᱢᱮᱱᱠᱷᱟᱱ ᱰᱟᱹᱝᱨᱤ ᱠᱚᱫᱚ ᱟᱵᱚᱣᱟᱜ ᱥᱮᱨᱣᱟ ᱨᱮᱫᱚ ᱵᱟᱹᱱᱩᱜᱼᱟ ᱡᱚᱢ ᱨᱮᱱᱟᱝ᱾ ᱪᱮᱫᱟᱜ ᱠᱷᱟᱹᱛᱤᱨ? ᱚᱱᱟ ᱨᱮᱭᱟᱜ ᱠᱤᱪᱷᱤ ᱯᱨᱚᱢᱟᱬ ᱢᱮᱱᱟᱜᱼᱟ ᱡᱮ ᱰᱟᱹᱝᱨᱤ ᱡᱤᱞ ᱡᱚᱢ ᱠᱟᱛᱮ ᱟᱵᱚ ᱵᱷᱤᱛᱟᱹᱨ ᱪᱮ ᱚᱲᱟᱜ ᱪᱮ ᱡᱟᱦᱟᱱᱟᱜ ᱜᱮ ᱦᱩᱲᱩ ᱚᱰᱚᱠ ᱟᱨ ᱵᱟᱝ ᱡᱟᱦᱟᱱᱟᱜ ᱜᱮ ᱵᱚᱸᱜᱟ ᱵᱩᱨᱩ ᱞᱮᱠᱟᱱᱟᱜ ᱠᱟᱹᱢᱤ ᱵᱟᱭ ᱜᱟᱱᱚᱜ ᱠᱟᱱᱟ᱾ ᱚᱱᱟ ᱠᱷᱟᱹᱛᱤᱨ ᱛᱮ ᱩᱱᱠᱩ ᱫᱚ ᱱᱟᱦᱟᱜ ᱵᱟᱵᱚ ᱡᱚᱢ ᱠᱚᱣᱟ ᱢᱮᱱᱛᱮ ᱚᱸᱰᱮ ᱠᱷᱚᱱ ᱯᱨᱚᱢᱟᱬᱚᱜ ᱠᱟᱱᱟ᱾ ᱚᱱᱟ ᱥᱟᱶᱛᱮ ᱜᱩᱨᱩ ᱜᱚᱢᱠᱮ ᱛᱤᱠᱤᱱ ᱱᱚᱣᱟ ᱦᱚᱸᱠᱤᱱ ᱚᱞ ᱠᱟᱫᱼᱟ, ᱡᱚᱠᱷᱚᱱ ᱞᱩᱜᱩ ᱵᱩᱨᱩ ᱜᱷᱟᱱᱴᱟ ᱵᱟᱲᱮ ᱨᱮ ᱢᱤᱫ ᱚᱠᱛᱚ ᱨᱮ ᱜᱟᱹᱭ ᱟᱭᱳ ᱛᱩᱞᱩᱡ ᱛᱮ ᱡᱟᱦᱮᱨ ᱟᱭᱳ ᱟᱬᱜᱚ ᱦᱮᱡ ᱞᱮᱱᱟ, ᱞᱩᱜᱩ ᱵᱩᱨᱩ ᱜᱷᱟᱱᱴᱟ ᱵᱟᱲᱮ ᱨᱮ ᱫᱮᱥ ᱫᱤᱥᱚᱢ ᱠᱮᱜᱼᱟᱭ᱾ ᱢᱮᱱᱠᱷᱟᱱ ᱟᱭᱳ ᱠᱟᱱᱟᱭ ᱢᱮᱱᱛᱮ ᱛᱮᱦᱮᱧ ᱥᱚᱨᱦᱟᱭ ᱠᱩᱱᱟᱹᱢᱤ ᱨᱮ ᱩᱱᱤ ᱡᱟᱦᱟᱸ ᱜᱟᱹᱭ ᱟᱭᱳ ᱜᱮ ᱟᱵᱚ ᱦᱩᱲᱩᱭ ᱫᱤᱯᱤᱞ ᱟᱹᱜᱩᱣᱟᱫ ᱵᱚᱱᱟ, ᱚᱱᱟ ᱢᱮᱱᱛᱮ ᱛᱮᱦᱮᱧ ᱥᱚᱨᱦᱟᱭ ᱵᱚᱸᱜᱟ ᱨᱮ ᱩᱱᱤ ᱵᱚ ᱵᱚᱸᱜᱟᱭᱮ ᱠᱟᱱᱟ ᱟᱭᱳ ᱛᱩᱞᱩᱡ ᱞᱮᱠᱟ, ᱞᱩᱠᱷᱤ ᱟᱭᱳ ᱠᱟᱱ ᱞᱮᱠᱟ ᱢᱮᱱ ᱤᱫᱤ ᱠᱟᱛᱮ ᱛᱮᱦᱮᱧ ᱫᱚ ᱩᱱᱤ ᱫᱚ ᱟᱵᱚᱭᱤᱡ ᱫᱚ ᱢᱟᱹᱱᱢᱤ ᱛᱩᱞᱩᱡ ᱞᱮᱠᱟᱱ ᱟᱭᱳ ᱠᱟᱱ ᱜᱮᱭᱟᱭ᱾ ᱟᱭᱳᱣᱟᱜ ᱤᱫᱤ ᱠᱟᱛᱮ ᱜᱮ ᱩᱱᱤ ᱫᱚ ᱱᱟᱦᱟᱜ ᱟᱵᱚ ᱵᱟᱵᱚ ᱡᱚᱢᱮᱭᱟ᱾ ᱛᱚᱵᱮ ᱱᱚᱣᱟ ᱨᱮᱱᱟᱜ ᱠᱟᱛᱷᱟ ᱫᱚ ᱱᱟᱦᱟᱜ ᱨᱟᱯᱟᱪᱟᱜ ᱪᱟᱞᱟᱜ ᱠᱟᱱᱟ᱾ ᱟᱨ ᱱᱩᱭ ᱡᱟᱦᱟᱸ ᱜᱮ ᱱᱟᱦᱟᱜ ᱠᱟᱹᱨᱤ ᱵᱟᱹᱪᱷᱤ ᱵᱚ ᱵᱚᱸᱜᱟᱭ ᱠᱟᱱᱟ, ᱚᱱᱟ ᱫᱚ ᱵᱚᱸᱜᱟ ᱛᱚᱯᱟᱜ ᱠᱟᱛᱮ ᱵᱟᱭ ᱠᱟᱭ ᱜᱮ ᱡᱚᱛᱚ ᱠᱷᱚᱱ ᱵᱩᱜᱤᱭᱟ ᱟᱨ ᱵᱟᱝ ᱡᱚᱢ ᱜᱮ ᱚᱱᱟ ᱫᱚ ᱵᱩᱜᱤᱭᱟ᱾ ᱮᱠᱟᱞ ᱜᱮ, ᱱᱤᱛᱚᱜ ᱡᱟᱦᱟᱸ ᱞᱮᱠᱟ ᱧᱮᱞᱚᱜ ᱠᱟᱱᱟ ᱫᱚ, ᱢᱟᱱᱮ, ᱚᱱᱟ ᱢᱟᱜ ᱢᱚᱬᱮ ᱵᱚᱸᱜᱟ ᱡᱟᱦᱟᱸ ᱨᱮ ᱠᱟᱹᱨᱤ ᱵᱟᱹᱪᱷᱤ ᱵᱚ ᱵᱚᱸᱜᱟᱭᱟ, ᱱᱚᱣᱟ ᱵᱚᱸᱜᱟ ᱠᱚᱠᱚ ᱵᱟᱹᱜᱤ ᱤᱫᱤ ᱠᱮᱫ ᱜᱮᱭᱟ᱾ ᱟᱨ ᱛᱟᱨᱟ ᱛᱟᱨᱟ ᱡᱟᱭᱜᱟ ᱨᱮ ᱱᱚᱝᱠᱟ ᱦᱚᱸ ᱧᱮᱞᱚᱜ ᱠᱟᱱᱟ, ᱡᱟᱦᱟᱸ ᱠᱚᱨᱮ ᱠᱚ ᱵᱟᱹᱜᱤ ᱟᱠᱟᱫᱼᱟ, ᱚᱱᱟ ᱠᱚᱨᱮ ᱱᱟᱭᱠᱮ ᱦᱟᱲᱟᱢ ᱠᱚ ᱪᱮ ᱱᱟᱭᱠᱮ ᱟᱭᱳ ᱠᱚ, ᱱᱟᱭᱠᱮ ᱵᱟᱵᱟ ᱠᱚ, ᱩᱱᱠᱩ ᱠᱚᱦᱚᱸ ᱨᱩᱣᱟᱹ ᱦᱟᱹᱥᱩ ᱟᱡᱟᱨ ᱠᱚᱨᱮ ᱦᱚᱸᱠᱚ ᱧᱮᱞᱚᱜ ᱠᱟᱱᱟ᱾ ᱟᱪᱪᱷᱟ, ᱱᱚᱣᱟ ᱡᱩᱫᱤ ᱵᱟᱝ ᱵᱚᱸᱜᱟᱜᱼᱟ, ᱠᱟᱹᱨᱤ ᱵᱟᱹᱪᱷᱤ ᱡᱩᱫᱤ ᱵᱟᱵᱚ ᱵᱚᱸᱜᱟᱭᱟ 5 ᱥᱮᱨᱢᱟ ᱨᱮ ᱢᱤᱫ ᱫᱷᱟᱣ, ᱪᱮᱫ ᱞᱮᱠᱟᱱ ᱮᱴᱠᱮᱴᱚᱬᱮ ᱦᱤᱡᱩᱜᱼᱟ? ᱠᱟᱹᱨᱤ ᱵᱟᱹᱪᱷᱤ ᱡᱚᱠᱷᱚᱱ ᱵᱟᱵᱚ ᱵᱚᱸᱜᱟᱭᱮᱭᱟ, ᱚᱱᱟ ᱟᱹᱛᱩ ᱫᱤᱥᱚᱢ ᱫᱚ ᱵᱟᱹᱭ ᱵᱟᱹᱭᱛᱮ, ᱵᱟᱹᱭ ᱵᱟᱹᱭᱛᱮ ᱟᱹᱰᱤ ᱞᱮᱠᱟᱱ ᱟᱡᱟᱨ ᱵᱮᱢᱟᱨ ᱵᱚᱞᱚᱱᱟ᱾ ᱟᱨ ᱵᱟᱹᱭ ᱵᱟᱹᱭᱛᱮ ᱡᱟᱦᱟᱸ ᱜᱮ ᱢᱟᱹᱡᱷᱤ ᱠᱚ, ᱱᱟᱭᱠᱮ ᱠᱚ, ᱱᱩᱠᱩ ᱠᱚ, ᱱᱩᱠᱩ ᱠᱚᱦᱚᱸ ᱵᱟᱹᱭ ᱵᱟᱹᱭᱛᱮ ᱟᱹᱰᱤ ᱞᱮᱠᱟᱱ ᱟᱡᱟᱨ ᱵᱮᱢᱟᱨ ᱠᱷᱚᱱ ᱵᱟᱠᱚ ᱯᱩᱪᱩᱡ ᱫᱟᱲᱮᱭᱟᱜᱼᱟ᱾ ᱟᱨ ᱟᱹᱛᱩ ᱫᱤᱥᱚᱢ ᱵᱟᱹᱭ ᱵᱟᱹᱭᱛᱮ ᱡᱟᱦᱟᱸ ᱞᱮᱠᱟ ᱟᱡᱟᱨ ᱵᱮᱢᱟᱨ ᱵᱚᱞᱚᱱ ᱠᱟᱱᱟ, ᱵᱟᱹᱲᱤᱡᱟᱜ ᱵᱚᱞᱚᱱ ᱠᱟᱱᱟ, ᱟᱨ ᱡᱟᱦᱟᱸ ᱜᱮ ᱟᱹᱛᱩ ᱫᱤᱥᱚᱢ ᱨᱮ ᱰᱟᱹᱱ, ᱵᱷᱩᱛ, ᱯᱮᱨᱮᱛ ᱠᱚ ᱟᱹᱛᱩ ᱫᱤᱥᱚᱢ ᱠᱚ ᱵᱟᱹᱭ ᱵᱟᱹᱭ ᱛᱮᱠᱚ ᱯᱮᱨᱮᱡᱚᱜᱼᱟ᱾ ᱟᱨ ᱠᱤᱪᱷᱩ ᱫᱤᱱ ᱯᱟᱨᱚᱢ ᱞᱮᱱᱠᱷᱟᱱ ᱚᱱᱟ ᱨᱮᱭᱟᱜ ᱚᱱᱠᱟᱱ ᱚᱨᱥᱚᱝ ᱦᱤᱡᱩᱜᱼᱟ, ᱢᱟᱨᱟᱝ ᱢᱟᱨᱟᱝ ᱦᱚᱭᱡᱟ ᱦᱤᱡᱩᱜᱼᱟ, ᱵᱚᱥᱚᱱᱛᱚ ᱦᱤᱡᱩᱜᱼᱟ, ᱟᱨ ᱢᱟᱨᱟᱝ ᱢᱟᱨᱟᱝ ᱱᱚᱝᱠᱟᱱ ᱵᱟᱹᱲᱤᱡᱟᱜ ᱵᱚᱸᱜᱟ ᱠᱚᱠᱚ ᱵᱚᱞᱚᱱᱟ, ᱟᱹᱛᱩ ᱫᱤᱥᱚᱢ ᱠᱚ ᱪᱷᱟᱨᱠᱷᱟᱨᱟ ᱟᱨ ᱢᱟᱹᱱᱢᱤ ᱦᱚᱯᱚᱱ ᱠᱚ ᱴᱟᱴᱠᱟ ᱵᱷᱤᱲᱠᱟᱹ ᱛᱮᱠᱚ ᱜᱚᱡ ᱟᱫᱚᱜᱼᱟ᱾ ᱱᱚᱝᱠᱟᱱᱟᱜ ᱫᱚ ᱠᱤᱪᱷᱩ ᱫᱤᱱ ᱛᱟᱭᱚᱢ ᱛᱮ ᱚᱱᱟ ᱟᱹᱛᱩ ᱫᱤᱥᱚᱢ ᱠᱚᱨᱮ ᱫᱚ ᱱᱟᱦᱟᱜ ᱦᱩᱭᱩᱜᱼᱟ᱾ ᱮᱠᱟᱞ ᱜᱮ᱾ ᱟᱪᱪᱷᱟ, ᱪᱮᱫ ᱵᱤᱱ ᱢᱮᱱᱟ, ᱱᱤᱛᱚᱜ ᱡᱟᱦᱟᱸ ᱵᱟᱹᱭᱥᱟᱹᱠᱷ ᱠᱩᱱᱟᱹᱢᱤ ᱨᱮ ᱱᱚᱣᱟ ᱵᱟᱝ ᱵᱚᱸᱜᱟ ᱠᱟᱛᱮ ᱮᱴᱟᱜ ᱫᱤᱱ ᱠᱚᱨᱮ ᱠᱚ ᱵᱚᱸᱜᱟᱭᱟ, ᱩᱱᱠᱩ ᱦᱚᱲ ᱠᱚ ᱤᱫᱤ ᱠᱟᱛᱮ ᱪᱮᱫ ᱢᱮᱥᱮᱡᱽ ᱵᱤᱱ ᱮᱢᱟ, ᱪᱮᱫ ᱵᱤᱱ ᱢᱮᱛᱟ ᱠᱚᱣᱟ ᱚᱱᱠᱟᱱ ᱦᱚᱲ? ᱧᱮᱞ ᱵᱤᱱ, ᱱᱚᱣᱟ ᱡᱟᱦᱟᱸ ᱠᱟᱛᱷᱟ ᱛᱮ ᱛᱮᱦᱮᱧ ᱵᱚ ᱪᱟᱨᱪᱟᱭᱮᱫᱼᱟ, ᱡᱮ ᱟᱵᱚ ᱡᱟᱦᱟᱸ ᱛᱤᱱᱟᱹᱜ ᱜᱮ ᱱᱚᱣᱟ ᱵᱚᱸᱜᱟ ᱫᱚ ᱡᱚᱛᱚ ᱠᱷᱚᱱ ᱫᱟᱲᱮ ᱵᱚᱸᱜᱟ ᱠᱟᱱᱟ, ᱚᱱᱟ ᱨᱮᱱᱟᱝ ᱠᱟᱛᱷᱟ ᱠᱤᱪᱷᱤ ᱜᱩᱨᱩ ᱜᱚᱢᱠᱮ ᱟᱵᱚᱭ ᱞᱟᱹᱭ ᱦᱚᱴᱚᱣᱟᱫ ᱵᱚᱱᱟ ᱠᱷᱮᱨᱣᱟᱲ ᱵᱤᱨ ᱨᱮ᱾ ᱠᱷᱮᱨᱣᱟᱲ ᱵᱤᱨ ᱨᱮ ᱱᱚᱣᱟ ᱠᱟᱛᱷᱟᱭ ᱢᱮᱱ ᱠᱮᱜᱼᱟ, ᱟᱵᱚ ᱡᱟᱦᱟᱸ ᱛᱤᱱᱟᱹᱜ ᱢᱟᱹᱱᱢᱤ ᱠᱚ ᱠᱷᱚᱱ ᱜᱮ ᱮᱴᱟᱜ ᱠᱚᱠᱚ ᱫᱟᱹᱱᱢᱤᱭᱮᱱᱟ, ᱡᱟᱦᱟᱸᱭ ᱫᱟᱹᱱᱢᱟᱹᱭ ᱠᱚ ᱥᱮᱵᱟ ᱠᱮᱫᱮᱭᱟ, ᱩᱱᱠᱩ ᱫᱚ ᱵᱟᱹᱲᱤᱡᱟᱜ ᱦᱚᱨᱛᱮ ᱵᱮᱥᱤ ᱠᱚ ᱪᱟᱞᱟᱣᱮᱱᱟ᱾ ᱟᱫᱚ ᱩᱱᱠᱩᱣᱟᱜ ᱨᱟᱡᱽ ᱦᱩᱭᱮᱱᱟ, ᱟᱵᱚ ᱪᱮᱛᱟᱱ ᱨᱮ ᱟᱹᱰᱤ ᱞᱮᱠᱟᱱ ᱚᱱᱱᱟᱭ ᱚᱛᱛᱟᱪᱟᱨ ᱠᱚ ᱠᱟᱹᱢᱤ ᱠᱮᱜᱼᱟ᱾ ᱟᱨ ᱟᱵᱚᱨᱮᱱ ᱦᱚᱲ ᱠᱚ ᱟᱠᱚᱭᱤᱡ ᱫᱟᱹᱱ ᱢᱟᱹᱭ ᱠᱚ ᱵᱚᱸᱜᱟᱭᱮᱫ ᱛᱮ, ᱱᱚᱣᱟ ᱫᱚ ᱜᱩᱨᱩ ᱜᱚᱢᱠᱮ ᱠᱷᱮᱨᱣᱟᱲ ᱵᱤᱨ ᱨᱮ ᱚᱞ ᱟᱠᱟᱫ ᱟᱭ᱾ ᱛᱚ ᱚᱱᱟ ᱛᱩᱞᱩᱡ ᱞᱮᱠᱟᱱᱟᱜ ᱱᱚᱣᱟ ᱦᱚᱸ ᱠᱟᱱᱟ, ᱡᱟᱦᱟᱸ ᱤᱫᱤ ᱠᱟᱛᱮ ᱚᱱᱟ ᱨᱮᱭᱟᱜ ᱠᱟᱛᱷᱟ ᱫᱚ ᱟᱵᱚ ᱵᱟᱹᱭ ᱵᱟᱹᱭ ᱛᱮ ᱱᱤᱛᱚᱜ ᱫᱚ ᱡᱟᱦᱟᱸ ᱛᱤᱱᱟᱹᱜ ᱜᱟᱶᱛᱟ ᱠᱚ, ᱟᱹᱛᱩ ᱫᱤᱥᱚᱢ ᱠᱚ, ᱡᱟᱦᱟᱸᱭ ᱠᱚ ᱛᱟᱭᱚᱢ ᱢᱟᱲᱟᱝᱚᱜ ᱠᱟᱱ ᱟᱨ ᱡᱟᱦᱟᱸᱭ ᱠᱚ ᱱᱚᱣᱟ ᱨᱮᱱᱟᱜ ᱤᱫᱤ ᱠᱟᱛᱮ ᱠᱚ ᱵᱷᱟᱹᱵᱤᱜ ᱠᱟᱱᱟ ᱡᱮ ᱵᱟᱝᱟ ᱟᱞᱮ ᱫᱚ ᱱᱩᱭ ᱵᱚᱸᱜᱟ ᱦᱟᱱᱛᱮ ᱫᱷᱚᱱ ᱥᱚᱢᱯᱚᱛᱤ ᱞᱮ ᱧᱟᱢᱮᱜᱼᱟ, ᱱᱩᱭ ᱵᱚᱸᱜᱟ ᱦᱟᱱᱛᱮ, ᱚᱱᱟ ᱤᱫᱤ ᱠᱟᱛᱮ ᱠᱤᱪᱷᱤ ᱜᱟᱱ ᱫᱚ ᱞᱚᱠᱷᱢᱤ ᱯᱩᱡᱟᱹ ᱨᱮᱠᱚ ᱵᱚᱸᱜᱟᱭᱮᱜᱼᱟ, ᱱᱚᱣᱟ ᱠᱚᱫᱚ ᱱᱟᱦᱟᱜ ᱠᱷᱟᱹᱞᱤ ᱵᱷᱮᱣᱱᱟ ᱞᱮᱠᱟᱱ ᱠᱟᱛᱷᱟ ᱠᱟᱱᱟ, ᱥᱟᱹᱨᱤ ᱠᱟᱛᱷᱟ ᱫᱚ ᱵᱟᱝ ᱠᱟᱱᱟ᱾ ᱪᱤᱠᱟᱹᱛᱮ ᱱᱚᱣᱟ ᱫᱚ ᱜᱩᱨᱩ ᱜᱚᱢᱠᱮᱭᱟᱜ ᱡᱟᱦᱟᱸ ᱯᱚᱛᱚᱵ ᱨᱮ ᱡᱟᱦᱟᱸ ᱠᱤᱱ ᱞᱟᱹᱭ ᱠᱮᱜᱼᱟ, ᱱᱚᱣᱟ ᱫᱚ ᱠᱷᱮᱨᱣᱟᱲ ᱵᱤᱨ ᱠᱟᱡᱚᱞᱟᱜ ᱠᱟᱛᱷᱟ, ᱱᱩᱠᱤᱱ ᱡᱟᱦᱟᱸ ᱞᱮᱠᱟ ᱫᱟᱹᱱᱢᱤ ᱠᱤᱱ ᱞᱟᱜᱟ ᱠᱮᱫ ᱠᱚᱣᱟ, ᱢᱟᱹᱱᱢᱤ ᱠᱤᱱ ᱵᱟᱧᱪᱟᱣ ᱠᱮᱫ ᱠᱚᱣᱟ, ᱚᱱᱠᱟᱱᱟᱜ ᱠᱟᱛᱷᱟ ᱠᱟᱱᱟ᱾ ᱱᱚᱣᱟ ᱫᱚ ᱟᱵᱚ ᱱᱚᱣᱟ ᱫᱤᱥᱚᱢ ᱨᱮ ᱡᱟᱦᱟᱸ ᱜᱮ ᱱᱟᱦᱟᱜ ᱫᱟᱹᱱᱢᱤᱭᱟᱱ ᱩᱭᱦᱟᱹᱨᱟᱱ ᱦᱚᱲ ᱢᱮᱱᱟᱜ ᱟᱠᱟᱫ ᱠᱚᱣᱟ, ᱵᱟᱹᱲᱤᱡ ᱦᱚᱲ ᱠᱚ ᱢᱮᱱᱟᱜ ᱟᱠᱟᱫ ᱠᱚᱣᱟ, ᱫᱟᱹᱱᱢᱤ ᱡᱟᱹᱛᱤ ᱠᱚ ᱢᱮᱱᱟᱜ ᱠᱚᱣᱟ, ᱱᱩᱠᱩ ᱠᱚ ᱟᱵᱚ ᱠᱷᱚᱱ ᱵᱟᱧᱪᱟᱣ ᱞᱟᱹᱜᱤᱫ ᱛᱮ ᱫᱟᱲᱮ ᱢᱮᱱᱟᱜᱼᱟ᱾ ᱟᱨ ᱡᱟᱦᱟᱸ ᱜᱮ ᱟᱡᱟᱨ ᱵᱮᱢᱟᱨ ᱨᱮᱭᱟᱜ ᱫᱟᱲᱮ ᱢᱮᱱᱟᱜᱼᱟ, ᱰᱟᱹᱱ ᱵᱷᱩᱛ ᱠᱷᱚᱱ ᱥᱟᱦᱟ ᱨᱮᱭᱟᱜ ᱫᱟᱲᱮ ᱢᱮᱱᱟᱜᱼᱟ᱾ ᱚᱱᱟ ᱢᱮᱱᱛᱮ ᱡᱟᱦᱟᱸ ᱜᱮ ᱱᱟᱦᱟᱜ ᱱᱤᱛᱚᱜ ᱟᱵᱚ ᱫᱤᱥᱚᱢ ᱨᱮ ᱟᱯᱟᱱ ᱟᱹᱯᱤᱱ ᱠᱚ ᱵᱚᱸᱜᱟᱭᱮᱜᱼᱟ, ᱱᱚᱣᱟ ᱪᱮᱛᱟᱱ ᱨᱮ ᱟᱵᱚ ᱜᱟᱶᱛᱟ ᱠᱚ ᱛᱩᱞᱩᱡ ᱛᱮ ᱡᱟᱦᱟᱸ ᱜᱮ ᱱᱚᱣᱟ ᱪᱮᱛᱟᱱ ᱨᱮ ᱪᱟᱨᱪᱟᱭᱮᱫ ᱦᱚᱲ ᱠᱚ ᱥᱟᱞᱟᱜ ᱛᱮ ᱜᱟᱯᱟᱞᱢᱟᱨᱟᱣ ᱢᱤᱫ ᱠᱟᱛᱮ ᱜᱩᱨᱩ ᱜᱚᱢᱠᱮ ᱱᱚᱣᱟ ᱤᱫᱤ ᱠᱟᱛᱮ 1977 ᱥᱟᱞ ᱨᱮ ᱵᱮᱛᱠᱩᱸᱫᱽᱨᱤ ᱰᱟᱹᱦᱤ ᱨᱮ ᱡᱟᱦᱟᱸᱭ ᱴᱷᱟᱹᱣᱠᱟᱹ ᱟᱠᱟᱫ ᱫᱤᱱ ᱵᱟᱹᱭᱥᱟᱹᱠᱷ ᱠᱩᱱᱟᱹᱢᱤ ᱥᱩᱨᱟᱹ ᱥᱟᱜᱮᱱ ᱢᱟᱜ ᱢᱚᱬᱮ, ᱱᱚᱣᱟ ᱫᱚ ᱡᱚᱛᱚ ᱦᱚᱲ ᱢᱟᱱᱟᱣ ᱞᱮᱠᱷᱟᱱ ᱱᱚᱣᱟ ᱫᱤᱥᱚᱢ ᱨᱮ ᱟᱵᱚᱣᱟᱜ ᱟᱹᱭᱫᱟᱹᱨᱤ, ᱟᱵᱚᱣᱟᱜ ᱡᱚᱛᱚ ᱞᱮᱠᱟᱱᱟᱜ ᱵᱩᱜᱤᱜᱼᱟ, ᱱᱟᱯᱟᱭᱚᱜᱼᱟ ᱢᱮᱱᱛᱮ ᱟᱹᱞᱤᱧ ᱡᱟᱦᱟᱸ ᱜᱮ ᱱᱚᱣᱟ ᱵᱚᱸᱜᱟ ᱵᱩᱨᱩ ᱨᱤᱱ ᱦᱚᱲ ᱠᱚ ᱟᱯᱟᱱ ᱟᱹᱯᱤᱱ ᱟᱠᱟᱱᱟ ᱠᱚ, ᱱᱩᱠᱩ ᱠᱚ ᱥᱟᱱᱟᱢ ᱠᱚᱴᱷᱮᱱ ᱟᱹᱞᱤᱧᱟᱜ ᱱᱮᱦᱚᱨ ᱛᱟᱦᱮᱱ ᱠᱟᱱᱟ ᱡᱮ ᱱᱚᱣᱟ ᱫᱚ ᱟᱯᱟᱱ ᱟᱹᱯᱤᱱ ᱵᱟᱝ ᱠᱟᱛᱮ ᱟᱵᱚ ᱢᱤᱫ ᱫᱤᱱ ᱫᱤᱱ ᱞᱮᱠᱟᱛᱮ ᱵᱚ ᱵᱚᱸᱜᱟ ᱵᱩᱨᱩ ᱞᱮᱱᱠᱷᱟᱱ ᱚᱱᱟ ᱨᱮᱭᱟᱜ ᱡᱚᱥ ᱥᱟᱨᱯ ᱟᱵᱚ ᱵᱚ ᱧᱟᱢᱟ᱾ ᱟᱨ ᱱᱚᱣᱟ ᱫᱤᱥᱚᱢ ᱨᱮ ᱡᱟᱦᱟᱸ ᱜᱮ ᱥᱚᱨᱠᱟᱨ ᱟᱵᱚ ᱱᱚᱣᱟ ᱨᱮᱱᱟᱝ ᱫᱟᱣ ᱵᱟᱝ ᱪᱷᱩᱴᱤ ᱮᱢ ᱨᱮᱭᱟᱜ ᱮ ᱵᱚᱲᱦᱮᱜᱼᱟ ᱢᱮᱱᱛᱮ ᱟᱹᱞᱤᱧ ᱥᱟᱱᱟᱢ ᱜᱟᱶᱛᱟ ᱠᱚ ᱟᱨ ᱫᱤᱥᱚᱢ ᱦᱚᱲ ᱠᱚᱴᱷᱮᱱ ᱢᱮᱱ ᱫᱚᱦᱚ ᱠᱟᱛᱮ ᱞᱤᱧ ᱢᱮᱱᱮᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱱᱚᱣᱟ ᱡᱟᱦᱟᱸ ᱢᱟᱜ ᱢᱚᱬᱮ ᱤᱫᱤ ᱠᱟᱛᱮ ᱱᱤᱛᱚᱜ ᱡᱟᱦᱟᱸ ᱥᱩᱨ ᱨᱮᱜᱮ ᱢᱮᱱᱟᱜᱼᱟ, ᱥᱩᱨ ᱫᱤᱱ ᱨᱮᱜᱮ ᱢᱮᱱᱟᱜᱼᱟ, ᱟᱫᱚ ᱢᱟᱜ ᱢᱚᱬᱮ ᱵᱚ ᱵᱚᱸᱜᱟᱜᱼᱟ ᱢᱮᱱᱛᱮ, ᱱᱚᱣᱟ ᱤᱫᱤ ᱠᱟᱛᱮ ᱟᱹᱰᱤ ᱜᱟᱱ ᱟᱭᱢᱟ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱟᱨ ᱟᱹᱵᱤᱱ ᱥᱟᱶᱛᱮ ᱡᱟᱦᱟᱸ ᱫᱚ ᱵᱷᱩᱵᱮᱱᱫᱚᱨ ᱜᱚᱢᱠᱮ ᱛᱤᱠᱤᱱᱟᱜ ᱦᱚᱸ ᱢᱟᱱᱮ ᱠᱚᱱᱮᱠᱥᱚᱱ ᱠᱚᱴᱟᱣ ᱮᱱᱟ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ ᱫᱚ ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜ ᱢᱟ ᱢᱟᱜ ᱢᱚᱬᱮ ᱤᱫᱤ ᱠᱟᱛᱮ, ᱟᱨ ᱵᱟᱲᱟᱭ ᱫᱟᱲᱮᱭᱟᱜ ᱢᱟᱠᱚ᱾ ᱟᱨ ᱡᱟᱦᱟᱸ ᱜᱮ ᱵᱮᱵᱟᱹᱲᱤᱡ ᱡᱟᱦᱟᱸ ᱜᱮ ᱵᱚᱸᱜᱟ ᱵᱩᱨᱩ ᱦᱩᱭᱩᱜ ᱠᱟᱱᱟ, ᱦᱚᱭᱛᱳ ᱟᱠᱚᱣᱟᱜ ᱵᱩᱫᱷᱤ ᱜᱮᱭᱟᱱ ᱞᱮᱠᱟᱛᱮ ᱱᱚᱣᱟ ᱵᱷᱤᱰᱤᱭᱳ ᱟᱠᱚ ᱠᱚ ᱧᱮᱞ ᱠᱟᱛᱮ ᱠᱚ ᱵᱟᱲᱟᱭ ᱡᱚᱝ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱡᱚᱦᱟᱨ᱾